ᱡᱚᱦᱟᱨ ᱥᱟᱱᱟᱢ ᱠᱚ᱾ ᱡᱟᱦᱟᱸ ᱞᱮᱠᱟ ᱟᱵᱚ ᱥᱠᱨᱤᱱ ᱨᱮᱯᱮ ᱧᱮᱞ ᱫᱟᱲᱮᱭᱟᱠᱤᱱ ᱠᱟᱱᱟ, ᱵᱟᱨᱭᱟ ᱜᱚᱢᱠᱮ ᱢᱮᱱᱟᱜ ᱟᱠᱟᱫ ᱠᱤᱱᱟ, ᱵᱷᱩᱵᱮᱱᱫᱚᱨ ᱢᱟᱨᱰᱤ ᱟᱨ ᱱᱤᱲᱚᱢᱚᱬᱤ ᱢᱩᱨᱢᱩ᱾ ᱞᱟᱜᱟᱛᱟᱨ ᱟᱹᱠᱤᱱ ᱥᱳᱥᱟᱞ ᱢᱤᱰᱤᱭᱟ ᱨᱮᱠᱤᱱ ᱧᱮᱞᱚᱜ ᱠᱟᱱᱟ, ᱟᱹᱠᱤᱱᱟᱜ ᱩᱯᱨᱩᱢ ᱮᱢᱚᱜ ᱵᱟᱭ ᱞᱟᱹᱠᱛᱤᱭᱟ᱾ ᱟᱨ ᱛᱮᱦᱮᱧ ᱥᱤᱫᱷᱟᱹ ᱥᱤᱫᱷᱟᱹ ᱵᱟᱝ ᱵᱤᱞᱚᱢ ᱠᱟᱛᱮᱫ ᱵᱚ ᱜᱟᱯᱟᱞᱢᱟᱨᱟᱣ ᱟᱫᱚ ᱪᱮᱫ ᱦᱳᱞᱤ ᱟᱵᱚᱣᱟᱜ ᱠᱟᱱᱟ? ᱱᱚᱣᱟ ᱦᱳᱞᱤ ᱨᱮ ᱟᱵᱚ ᱟᱹᱫᱤᱵᱟᱹᱥᱤ ᱠᱚ ᱱᱚᱝᱠᱟ ᱠᱚ ᱢᱟᱛᱟᱞ ᱪᱟᱵᱟᱜ ᱠᱟᱱᱟ, ᱛᱚ ᱦᱳᱞᱤ ᱟᱵᱚᱣᱟᱜ ᱠᱟᱱ ᱞᱮᱠᱟ ᱵᱩᱡᱷᱟᱹᱜ ᱠᱟᱱᱟ᱾ ᱛᱚ ᱱᱚᱣᱟ ᱤᱫᱤ ᱠᱟᱛᱮ ᱜᱮᱵᱚ ᱜᱟᱯᱟᱞᱢᱟᱨᱟᱣᱟ, ᱦᱳᱞᱤ ᱫᱚ ᱚᱠᱚᱭᱟᱜ ᱠᱟᱱᱟ ᱟᱨ ᱟᱵᱚ ᱱᱚᱰᱮ ᱪᱮᱫᱟᱜ ᱵᱚ ᱢᱟᱛᱟᱞᱚᱜ ᱠᱟᱱᱟ, ᱱᱚᱣᱟ ᱥᱟᱱᱟᱢᱟᱜ ᱛᱮᱦᱮᱧ ᱵᱚ ᱜᱟᱯᱟᱞᱢᱟᱨᱟᱣᱟ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ ᱵᱟᱱᱟ ᱦᱚᱲ ᱡᱟᱜᱮ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱟᱪᱪᱷᱟ, ᱮᱛᱚᱦᱚᱵ ᱠᱩᱠᱞᱤ ᱱᱤᱲᱚᱢᱚᱬᱤ ᱟᱹᱵᱤᱱ ᱴᱷᱮᱱ ᱞᱤᱧ ᱫᱚᱦᱚᱭᱟ, ᱪᱮᱫ ᱦᱳᱞᱤ ᱫᱚ ᱟᱵᱚᱣᱟᱜ ᱠᱟᱱᱟ? ᱩᱱᱟᱹᱜ ᱵᱚ ᱢᱟᱛᱟᱞᱚᱜ ᱠᱟᱱ ᱫᱚ ᱦᱳᱞᱤ ᱨᱮ᱾ ᱧᱮᱞ ᱵᱤᱱ, ᱡᱟᱦᱟᱸ ᱜᱮ ᱱᱚᱣᱟ ᱪᱮᱱᱮᱞ ᱵᱚᱱ ᱧᱮᱞᱮᱜᱼᱟ, ᱥᱟᱱᱟᱢ ᱠᱚᱜᱮ ᱡᱚᱦᱟᱨ᱾ ᱟᱪᱪᱷᱟ, ᱟᱵᱚ ᱡᱟᱦᱟᱸ ᱛᱮᱦᱮᱧ ᱦᱳᱞᱤ ᱤᱫᱤ ᱠᱟᱛᱮ ᱡᱟᱦᱟᱸ ᱵᱚᱱ ᱪᱟᱨᱪᱟᱭᱮᱜᱼᱟ, ᱢᱮᱱᱠᱷᱟᱱ ᱦᱳᱞᱤ ᱫᱚ ᱟᱵᱚᱣᱟᱜ ᱢᱟ ᱵᱟᱝ ᱠᱟᱱᱟ ᱢᱮᱱᱛᱮ ᱟᱵᱚᱨᱮᱱ ᱦᱟᱯᱲᱟᱢ ᱠᱚᱫᱚ ᱱᱚᱣᱟ ᱨᱮᱭᱟᱜ ᱚᱠᱟ ᱞᱮᱠᱟᱱᱟᱜ ᱦᱚᱸ ᱨᱟᱭᱨᱤᱛ ᱪᱮ ᱥᱮᱨᱣᱟ ᱵᱟᱠᱚ ᱫᱚᱦᱚ ᱟᱠᱟᱜᱼᱟ᱾ ᱛᱚ ᱱᱤᱛᱚᱜ ᱡᱟᱦᱟᱸ ᱵᱚᱱ ᱧᱮᱞᱮᱜᱼᱟ, ᱱᱤᱛᱚᱜ ᱱᱟᱦᱟᱜ ᱥᱚᱥᱱᱚᱜ ᱡᱩᱜᱽ ᱨᱮ ᱟᱹᱰᱤ ᱡᱳᱨ ᱢᱟᱱᱮ ᱱᱚᱝᱠᱟ ᱵᱚ ᱩᱭᱦᱟᱹᱨᱚᱜ ᱠᱟᱱᱟ, ᱟᱞᱮ ᱫᱚ ᱟᱹᱰᱤ ᱜᱟᱱ ᱛᱮᱞᱮ ᱰᱮᱵᱷᱞᱚᱯ ᱠᱮᱜᱼᱟ ᱟᱨ ᱟᱹᱰᱤ ᱢᱟᱨᱟᱝ ᱦᱚᱲᱮ ᱵᱩᱡᱷᱟᱹᱜ ᱠᱟᱱᱟ, ᱚᱱᱟ ᱦᱤᱥᱟᱹᱵ ᱛᱮ ᱟᱞᱮ ᱛᱮᱦᱮᱧ ᱦᱳᱞᱤ ᱞᱮ ᱢᱟᱱᱟᱣᱮᱜᱼᱟ᱾ ᱦᱳᱞᱤ ᱢᱟᱱᱟᱣ ᱫᱚ ᱦᱳᱞᱤ ᱨᱮᱱᱟᱜ ᱡᱟᱦᱟᱸ ᱨᱟᱭᱨᱤᱛ, ᱦᱳᱞᱤ ᱨᱮᱱᱟᱜ ᱮᱱᱮᱡ ᱥᱮᱨᱮᱧ, ᱦᱳᱞᱤ ᱨᱮᱱᱟᱜ ᱡᱟᱦᱟᱸ ᱵᱤᱫᱷᱤ ᱵᱤᱫᱷᱟᱱ, ᱚᱱᱟ ᱫᱚ ᱟᱵᱚ ᱡᱟᱹᱛᱤ ᱵᱷᱤᱛᱨᱤ ᱨᱮᱫᱚ ᱱᱤᱛᱚᱜ ᱵᱷᱳᱨ ᱦᱚᱸ ᱚᱠᱟ ᱨᱮᱦᱚᱸ ᱵᱟᱭ ᱧᱮᱞᱚᱜ ᱠᱟᱱᱟ᱾ ᱡᱟᱦᱟᱸ ᱤᱫᱤ ᱠᱟᱛᱮ ᱟᱵᱚᱣᱟᱜ ᱫᱚ ᱱᱟᱦᱟᱜ ᱱᱚᱣᱟ ᱦᱳᱞᱤ ᱠᱚᱫᱚ ᱵᱟᱝ ᱠᱟᱱᱟ, ᱛᱚᱵᱮ ᱟᱵᱚ ᱮᱴᱟᱜ ᱡᱟᱹᱛᱤᱭᱟᱜ ᱱᱚᱣᱟ ᱱᱟᱦᱟᱜ ᱵᱚ ᱟᱯᱱᱟᱨᱮᱜᱼᱟ᱾ ᱦᱮᱸ, ᱮᱱᱠᱷᱟᱱ ᱫᱚ ᱢᱟᱱᱮ ᱱᱚᱣᱟ ᱡᱚ ᱦᱳᱞᱤ ᱨᱮᱱᱟᱝ ᱪᱮᱫ ᱱᱟᱜᱟᱢ ᱢᱮᱱᱟᱜ ᱟᱠᱟᱫ? ᱟᱵᱚ ᱪᱮᱫ ᱞᱮᱠᱟ ᱵᱚ ᱟᱯᱱᱟᱨᱮᱜᱼᱟ? ᱱᱚᱣᱟ ᱦᱳᱞᱤ ᱫᱚ ᱪᱮᱫᱟᱜ ᱱᱩᱠᱩ ᱦᱳᱞᱤ ᱠᱚᱫᱚ ᱧᱮᱞ ᱢᱮ, ᱟᱵᱚᱣᱟᱜ ᱱᱟᱜᱟᱢ ᱫᱚ ᱪᱮᱫ ᱦᱚᱸ ᱵᱟᱹᱪᱩᱜᱼᱟ᱾ ᱟᱵᱚ ᱫᱚ ᱡᱟᱦᱟᱸ ᱱᱟᱦᱟᱜ ᱦᱳᱞᱤ ᱠᱚ ᱢᱟᱱᱟᱣᱮᱫ ᱫᱚ ᱫᱤᱠᱩ ᱠᱚᱣᱟᱜ ᱡᱟᱦᱟᱸ ᱞᱮᱠᱟ ᱠᱚ ᱨᱚᱝ ᱛᱮᱠᱚ ᱮᱱᱮᱡ ᱠᱟᱱᱟ, ᱢᱮᱱᱠᱷᱟᱱ ᱱᱤᱱᱟᱹᱜ ᱠᱟᱛᱷᱟ ᱱᱟᱦᱟᱜ ᱞᱤᱧ ᱞᱟᱹᱭᱟ, ᱟᱵᱚ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱥᱮᱫᱟᱭ ᱦᱟᱯᱲᱟᱢ ᱠᱷᱚᱱ ᱡᱟᱦᱟᱸ ᱵᱟᱦᱟ ᱠᱚ ᱮᱱᱮᱡ ᱠᱟᱱᱟ, ᱵᱟᱦᱟ ᱨᱮ ᱡᱟᱦᱮᱨ ᱟᱭᱨᱟ ᱠᱚ ᱤᱫᱤᱭᱮ ᱠᱟᱱᱟ ᱟᱨ ᱠᱚ ᱦᱤᱡᱩᱜ ᱠᱟᱱᱟ, ᱩᱱ ᱡᱚᱦᱚᱜ ᱡᱟᱦᱟᱸ ᱱᱟᱦᱟᱜ ᱡᱟᱸᱜᱟ ᱠᱚ ᱟᱹᱨᱩᱵᱚᱜ ᱠᱟᱱᱟ, ᱚᱱᱟ ᱫᱚ ᱡᱟᱸᱜᱟ ᱠᱚ ᱟᱹᱨᱩᱵᱚᱜ ᱠᱚ, ᱵᱚᱸᱜᱟ ᱠᱚ ᱡᱟᱦᱟᱸ ᱛᱤᱱᱟᱹᱜ ᱜᱮ ᱮᱱᱮᱡ ᱠᱟᱛᱮ ᱠᱚ ᱪᱟᱞᱟᱜ ᱠᱟᱱᱟ ᱟᱨ ᱠᱚ ᱨᱩᱣᱟᱹᱲ ᱠᱟᱱᱟ᱾ ᱢᱮᱱᱠᱷᱟᱱ ᱚᱱᱟ ᱫᱚ ᱩᱱ ᱡᱚᱦᱚᱜ ᱡᱟᱦᱟᱸ ᱛᱤᱱᱟᱹᱜ ᱜᱮᱠᱚ ᱛᱤᱨᱯᱤ ᱵᱟᱲᱟ ᱟᱠᱚ ᱠᱟᱱᱟ, ᱵᱟᱠᱷᱟᱱ ᱫᱚ ᱤᱱᱟᱹ ᱛᱮᱠᱚ ᱟᱨᱮᱡ ᱵᱟᱲᱟᱭᱮᱫ ᱠᱚᱣᱟ᱾ ᱚᱱᱟ ᱫᱚ ᱩᱱ ᱡᱚᱦᱚᱜ ᱞᱮᱠᱟᱜᱮ ᱚᱱᱟ ᱫᱚ ᱡᱚᱛᱷᱟᱛᱟ᱾ ᱪᱤᱠᱟᱹᱛᱮ ᱩᱱ ᱡᱚᱦᱚᱜ ᱚᱱᱟ ᱫᱟᱜ ᱛᱮ ᱡᱟᱦᱟᱸ ᱠᱚ ᱤᱨᱪᱤ ᱟᱠᱚ ᱠᱟᱱᱟ, ᱵᱟᱠᱷᱟᱱ ᱟᱨᱮᱡ ᱟᱠᱚ ᱠᱟᱱᱟ, ᱚᱱᱟ ᱫᱚ ᱯᱚᱵᱤᱛᱨᱚ ᱜᱮᱭᱟ᱾ ᱫᱟᱜ ᱨᱮᱱᱟᱜ ᱡᱟᱹᱛᱤ ᱫᱚ ᱟᱹᱰᱤ ᱱᱟᱯᱟᱭᱟ᱾ ᱛᱚᱵᱮ ᱚᱱᱟ ᱨᱮᱱᱟᱜ ᱢᱤᱫᱴᱟᱝ ᱠᱚᱯᱤ ᱞᱮᱠᱟᱛᱮ ᱮᱴᱟᱜ ᱡᱟᱹᱛᱤ ᱠᱚᱫᱚ ᱱᱚᱣᱟ ᱫᱚ ᱟᱠᱚ ᱫᱚ ᱢᱤᱫᱴᱟᱝ ᱰᱮᱵᱷᱞᱚᱯ ᱠᱮᱜᱼᱟ ᱠᱚ ᱢᱮᱱᱛᱮ ᱚᱱᱟ ᱨᱮᱭᱟᱜ ᱫᱚ ᱠᱟᱹᱴᱤᱡ ᱟᱨᱦᱚᱸ ᱵᱤᱥᱛᱤ ᱮᱱᱴᱟᱨᱴᱮᱱᱢᱮᱱᱴ ᱞᱟᱹᱜᱤᱫ ᱛᱮ ᱩᱱᱠᱩ ᱫᱚᱠᱚ ᱨᱚᱝ ᱠᱚ ᱮᱱᱮᱡ ᱠᱮᱜᱼᱟ᱾ ᱢᱮᱱᱠᱷᱟᱱ ᱨᱚᱝ ᱠᱚ ᱮᱱᱮᱡ ᱠᱮᱜᱼᱟ ᱫᱚ ᱟᱠᱚᱭᱤᱡ ᱡᱟᱦᱟᱸ ᱵᱚᱸᱜᱟ ᱛᱟᱠᱚ ᱢᱮᱱᱟᱭᱟ, ᱩᱱᱤ ᱢᱟ ᱯᱨᱟᱠᱨᱤᱛᱤᱠ ᱵᱚᱸᱜᱟ ᱢᱟᱭ ᱵᱟᱝ ᱠᱟᱱᱟ, ᱵᱮᱱᱟᱣ ᱵᱚᱸᱜᱟ ᱠᱟᱱᱟᱭ᱾ ᱵᱮᱱᱟᱣ ᱵᱚᱸᱜᱟ ᱞᱟᱹᱜᱤᱫ ᱛᱮᱫᱚ ᱨᱚᱝ ᱟᱠᱟᱫᱮᱭᱟ ᱠᱚ, ᱵᱮᱱᱟᱣ ᱟᱠᱟᱫᱮᱭᱟ ᱠᱚ᱾ ᱚᱱᱟ ᱦᱤᱥᱟᱹᱵ ᱛᱮ ᱩᱱᱠᱩ ᱫᱚ ᱨᱚᱝ ᱞᱮᱠᱟᱱᱟᱜ, ᱵᱮᱱᱟᱣ ᱞᱮᱠᱟᱱᱟᱜ ᱛᱮᱫᱚ ᱟᱠᱚ ᱮᱱᱮᱡ ᱥᱮᱨᱮᱧᱮᱜᱼᱟ ᱠᱚ, ᱚᱱᱟ ᱫᱚ ᱟᱠᱚᱣᱟᱜ ᱫᱚ ᱡᱚᱛᱷᱟᱛᱚᱜ ᱠᱟᱱ ᱜᱮᱭᱟ᱾ ᱢᱮᱱᱠᱷᱟᱱ ᱚᱱᱟ ᱦᱚᱸ ᱡᱟᱦᱟᱸ ᱡᱟᱭᱜᱟ ᱨᱮ ᱫᱤᱠᱩ ᱠᱚᱣᱟᱜ ᱵᱤᱥᱛᱤ ᱰᱮᱵᱷᱞᱚᱯ ᱦᱩᱭ ᱟᱠᱟᱱᱟ, ᱵᱤᱥᱛᱤ ᱠᱚ ᱠᱤᱥᱟᱹᱬ ᱟᱠᱟᱱᱟ, ᱡᱟᱦᱟᱸ ᱨᱮ ᱵᱤᱥᱛᱤ ᱟᱠᱚᱣᱟᱜ ᱫᱷᱚᱨᱢᱚ ᱵᱤᱥᱛᱤ ᱠᱚ ᱪᱚᱨᱪᱟᱭᱟ, ᱚᱱᱟ ᱨᱮᱜᱮ ᱚᱱᱟ ᱨᱮᱭᱟᱜ ᱮᱱᱮᱡ ᱥᱮᱨᱮᱧ ᱫᱚ ᱧᱮᱞᱚᱜᱼᱟ᱾ ᱢᱮᱱᱠᱷᱟᱱ ᱟᱵᱚ ᱫᱚ ᱟᱨ ᱡᱟᱦᱟᱸ ᱛᱤᱱᱟᱹᱜ ᱜᱮ ᱱᱤᱛᱚᱜ ᱡᱟᱦᱟᱸ ᱟᱠᱚ ᱡᱟᱹᱛᱤ ᱨᱮᱱ ᱦᱚᱸᱠᱚ ᱮᱱᱮᱡ ᱥᱮᱨᱮᱧᱮᱜᱼᱟ, ᱚᱱᱟ ᱠᱚᱫᱚ ᱟᱹᱛᱩ ᱫᱤᱥᱚᱢ ᱠᱚᱨᱮ ᱫᱚ ᱵᱟᱭ ᱦᱩᱭᱩᱜ ᱠᱟᱱᱟ᱾ ᱟᱹᱛᱩ ᱫᱤᱥᱚᱢ ᱨᱮᱫᱚ ᱵᱟᱹᱱᱩᱜᱼᱟ, ᱵᱟᱡᱟᱨ ᱨᱮᱜᱮ᱾ ᱱᱚᱣᱟ ᱫᱚ ᱵᱮᱯᱟᱨ ᱞᱮᱠᱟᱱᱟᱜ ᱮᱱᱮᱡ ᱥᱮᱨᱮᱧ ᱠᱟᱱᱟ, ᱡᱟᱦᱟᱸ ᱤᱫᱤ ᱠᱟᱛᱮ ᱠᱚ ᱦᱩᱭᱩᱜ ᱠᱟᱱᱟ᱾ ᱢᱮᱱᱠᱷᱟᱱ ᱱᱚᱜᱼᱚ ᱱᱚᱣᱟ ᱫᱚ ᱱᱟᱦᱟᱜ ᱱᱤᱛᱚᱜ ᱟᱵᱚ ᱦᱚᱸ ᱵᱟᱡᱟᱨ ᱨᱮ ᱡᱟᱦᱟᱸ ᱛᱤᱱᱟᱹᱜ ᱦᱚᱲ ᱠᱚ ᱛᱟᱦᱮᱱ ᱠᱟᱱᱟ, ᱵᱟᱡᱟᱨ ᱨᱮᱠᱚ ᱚᱲᱟᱜ ᱫᱩᱣᱟᱹᱨ ᱟᱠᱟᱫᱼᱟ, ᱵᱟᱠᱷᱟᱱ ᱪᱟᱹᱠᱨᱤ ᱵᱟᱹᱠᱨᱤ ᱠᱟᱱᱟ ᱠᱚ, ᱪᱷᱩᱴᱤ ᱠᱚ ᱧᱟᱢᱮᱫ ᱠᱷᱟᱱ ᱚᱱᱟ ᱦᱳᱞᱤ ᱨᱮ ᱟᱠᱚ ᱦᱚᱸ ᱩᱱᱠᱩ ᱥᱟᱞᱟᱜ ᱠᱚ ᱮᱱᱮᱡ ᱠᱟᱱᱟ᱾ ᱟᱨ ᱚᱱᱮ ᱚᱱᱟ ᱨᱮᱭᱟᱜ ᱯᱨᱚᱵᱷᱟᱵᱽ ᱟᱹᱛᱩ ᱫᱤᱥᱚᱢ ᱛᱮ ᱟᱵᱚ ᱦᱚᱲ ᱦᱚᱸ ᱨᱟᱹᱥᱠᱟᱹ ᱵᱚ ᱵᱩᱡᱷᱟᱹᱣᱮᱫᱼᱟ᱾ ᱢᱮᱱᱠᱷᱟᱱ ᱟᱵᱚ ᱴᱷᱮᱱ ᱫᱚ ᱚᱱᱟ ᱨᱮᱭᱟᱜ ᱫᱚ ᱪᱮᱫ ᱦᱚᱸ ᱵᱟᱹᱭᱨᱤ ᱫᱚ ᱵᱟᱹᱱᱩᱜᱼᱟ, ᱟᱨ ᱪᱮᱫ ᱦᱚᱸ ᱚᱱᱟ ᱨᱮᱭᱟᱜ ᱥᱟᱶ ᱫᱚ ᱵᱟᱹᱪᱩᱜᱼᱟ᱾ ᱢᱮᱱᱠᱷᱟᱱ ᱫᱚ ᱟᱵᱚ ᱚᱱᱟ ᱵᱚ ᱯᱟᱸᱡᱟ ᱟᱠᱟᱫ, ᱟᱵᱚ ᱫᱚ ᱟᱹᱰᱤ, ᱢᱟᱱᱮ, ᱪᱮᱫ ᱞᱤᱧ ᱞᱟᱹᱭᱟ, ᱟᱵᱚ ᱫᱚ ᱞᱮᱞᱦᱟ ᱦᱤᱥᱟᱹᱵ ᱛᱮ ᱚᱱᱟ ᱫᱚᱵᱚ ᱯᱟᱸᱡᱟᱭᱮᱫᱼᱟ᱾ ᱦᱚᱲ ᱴᱷᱮᱱ ᱵᱚ ᱫᱮᱠᱷᱟᱣ ᱠᱟᱱᱟ, ᱧᱮᱞ ᱦᱚᱪᱚᱜ ᱠᱟᱱᱟ ᱵᱚ᱾ ᱟᱪᱪᱷᱟ, ᱦᱚᱸ, ᱮᱠᱟᱞ ᱜᱮ᱾ ᱟᱪᱪᱷᱟ, ᱵᱷᱩᱵᱮᱱᱫᱚᱨ ᱜᱚᱢᱠᱮ, ᱱᱚᱣᱟ ᱡᱚ ᱟᱵᱚ ᱱᱚᱣᱟ ᱦᱳᱞᱤ ᱨᱮ ᱱᱩᱱᱟᱹᱝ ᱵᱚ ᱢᱟᱛᱟᱞ ᱪᱟᱵᱟᱜ ᱠᱟᱱᱟ, ᱢᱮᱱᱠᱷᱟᱱ ᱧᱩ ᱵᱩᱞ ᱠᱟᱛᱮᱫ ᱠᱚᱲᱟ ᱠᱚ ᱡᱟᱦᱟᱸ ᱞᱮᱠᱟ ᱠᱚ ᱫᱚᱱ ᱵᱟᱲᱟᱭᱮᱫᱼᱟ, ᱜᱟᱹᱲᱤ ᱞᱮᱠᱟ, ᱦᱟᱹᱬᱩ ᱞᱮᱠᱟ, ᱢᱟᱱᱮ ᱡᱟᱦᱟᱸ ᱞᱮᱠᱟ ᱠᱚ ᱥᱟᱡᱟᱣᱜ ᱠᱟᱱᱟ, ᱪᱮᱫᱟᱜ? ᱪᱮᱫ ᱞᱮᱠᱟᱨᱮ ᱱᱚᱝᱠᱟ ᱟᱵᱚ ᱵᱷᱤᱛᱤᱨ ᱨᱮ ᱱᱚᱣᱟ ᱦᱮᱡ ᱮᱱᱟ? ᱡᱟᱦᱳ ᱛᱮᱦᱮᱧ ᱦᱚ ᱥᱟᱱᱛᱟᱲᱤ ᱱᱤᱭᱩᱡᱽ ᱨᱮ ᱡᱟᱦᱳ ᱡᱟᱦᱟᱸᱭ ᱜᱮᱯᱮ ᱟᱸᱡᱚᱢ ᱟᱨ ᱵᱟᱠᱷᱟᱱ ᱡᱟᱦᱟᱸᱭ ᱜᱮ ᱥᱟᱵᱥᱠᱨᱟᱭᱵᱟᱨ ᱢᱮᱱᱟᱜ ᱯᱮᱭᱟ, ᱛᱮᱦᱮᱧ ᱟᱹᱞᱤᱧ ᱯᱟᱦᱴᱟ ᱥᱮᱫ ᱠᱷᱚᱱᱟᱜ ᱟᱛᱟᱝ ᱫᱟᱨᱟᱢ ᱡᱚᱦᱟᱨ᱾ ᱛᱚᱵᱮ ᱱᱚᱣᱟ ᱦᱳᱞᱤ ᱨᱮᱵᱚ ᱢᱟᱛᱟᱞ ᱟᱠᱟᱱᱟ, ᱱᱚᱣᱟ ᱫᱚ ᱱᱟᱜ ᱟᱹᱰᱤ ᱥᱟᱹᱨᱤ ᱠᱟᱛᱷᱟ ᱫᱚ ᱵᱟᱝ ᱠᱟᱱᱟ᱾ ᱛᱤᱱᱟᱹᱜ ᱜᱟᱱ ᱦᱚᱲ ᱪᱚ ᱡᱟᱦᱟᱸᱭ ᱦᱚᱲ ᱠᱚ ᱟᱫ ᱟᱠᱟᱱᱟ, ᱩᱱᱠᱩ ᱠᱚ ᱢᱟᱛᱟᱞᱚᱜ ᱠᱟᱱᱟ᱾ ᱪᱤᱠᱟᱹᱛᱮ? ᱡᱟᱦᱟᱸᱭ ᱠᱚ ᱟᱵᱚ ᱡᱟᱹᱛᱤ ᱨᱮᱭᱟᱜ ᱥᱮᱨᱣᱟ ᱠᱚ ᱵᱟᱰᱟᱭᱟ, ᱩᱱᱠᱩ ᱦᱳᱞᱤ ᱮᱱᱮᱡ ᱠᱟᱢᱟ ᱫᱩᱨᱚᱨ ᱠᱟᱛᱷᱟ, ᱦᱳᱞᱤ ᱨᱚᱝ ᱦᱚᱸ ᱨᱚᱝ ᱵᱟᱠᱚ ᱥᱟᱥᱟᱵᱟ᱾ ᱪᱮᱫᱟᱜ? ᱟᱵᱚ ᱫᱚ ᱱᱟᱦᱟᱜ ᱨᱚᱝ ᱫᱚ ᱱᱟᱦᱟᱜ ᱢᱤᱫᱴᱟᱝ ᱜᱮᱵᱚᱱ ᱪᱚᱞᱚᱱᱟ, ᱚᱱᱟ ᱫᱚ ᱦᱩᱭᱩᱜ ᱠᱟᱱᱟ ᱫᱷᱩᱲᱤ ᱥᱤᱸᱫᱩᱨ᱾ ᱫᱷᱩᱲᱤ ᱥᱤᱸᱫᱩᱨ ᱜᱮ ᱱᱟᱦᱟᱜ ᱟᱵᱚ ᱡᱮᱛᱮ ᱵᱮᱲᱮ ᱵᱚ ᱵᱟᱦᱟᱜ ᱠᱟᱱᱟ, ᱵᱟᱦᱟ ᱥᱟᱶᱦᱟᱜ ᱠᱟᱱᱟ ᱵᱚᱱ, ᱤᱛᱩᱫ ᱥᱤᱸᱫᱩᱨᱚᱜ ᱠᱟᱱᱟ ᱵᱚᱱ, ᱩᱱ ᱡᱚᱦᱚᱜ ᱜᱮ ᱱᱟᱦᱟᱜ ᱟᱵᱚ ᱫᱚ ᱨᱚᱝ ᱫᱚᱵᱚ ᱫᱤᱯᱤᱞ ᱟᱠᱚᱣᱟ ᱱᱟᱦᱟᱜ ᱠᱩᱲᱤ ᱠᱚ᱾ ᱫᱷᱚᱨᱚᱢ ᱥᱟᱹᱠᱷᱤ ᱠᱟᱛᱮ ᱢᱟᱨᱟᱝ ᱵᱩᱨᱩ ᱦᱤᱨᱞᱟᱹ ᱨᱮ ᱚᱱᱟ ᱱᱟᱦᱟᱜ ᱡᱟᱦᱟᱸ ᱵᱚ ᱫᱤᱯᱤᱞ ᱟᱠᱚ ᱠᱟᱱᱟ, ᱤᱱᱟᱹ ᱜᱮ ᱱᱟᱦᱟᱜ ᱟᱵᱚᱣᱟᱜ ᱫᱚ ᱨᱚᱝ ᱫᱚ ᱪᱚᱞᱚᱱᱚᱜᱼᱟ᱾ ᱚᱱᱟ ᱵᱟᱫ ᱠᱟᱛᱮ ᱡᱟᱦᱟᱸ ᱜᱮ ᱨᱚᱝ ᱱᱟᱦᱟᱜ ᱠᱚ ᱮᱱᱮᱡ ᱵᱚᱱ ᱢᱮᱱᱮᱫ ᱛᱮᱦᱮᱧ ᱨᱤᱱ ᱡᱩᱜᱽ ᱦᱚᱲ, ᱩᱱᱠᱩ ᱫᱚ ᱱᱚᱣᱟ ᱨᱮᱭᱟᱜ ᱨᱟᱭ ᱫᱚ ᱱᱟᱦᱟᱜ ᱢᱚᱴᱷᱮ ᱢᱚᱴ ᱜᱮ ᱵᱟᱠᱚ ᱵᱟᱲᱟᱭ ᱟᱠᱟᱫᱼᱟ᱾ ᱚᱠᱟ ᱞᱮᱠᱟᱛᱮ ᱵᱟᱠᱚ ᱵᱟᱲᱟᱭᱟ? ᱢᱤᱫᱴᱟᱝ ᱡᱩᱜᱽ ᱛᱟᱦᱮᱸ ᱠᱟᱱᱟ, ᱫᱷᱩᱲᱤ ᱤᱛᱩᱫ, ᱫᱷᱩᱲᱤ ᱛᱮ ᱠᱚᱴᱟ ᱦᱟᱜ ᱫᱮᱦᱚᱸ ᱫᱷᱩᱲᱤ ᱢᱮᱱᱛᱮ ᱠᱚ ᱞᱮᱠᱷᱟᱭᱮᱫ ᱠᱚ ᱛᱟᱦᱮᱸᱫ᱾ ᱢᱤᱫᱴᱟᱝ ᱚᱠᱛᱚ ᱛᱟᱦᱮᱸ ᱠᱟᱱᱟ, ᱠᱟᱞᱚᱠᱨᱚᱢᱮ ᱚᱱᱟ ᱡᱤᱱᱤᱥᱴᱟ ᱫᱚ ᱢᱟᱞᱚᱴ ᱮᱱᱟ᱾ ᱢᱟᱞᱚᱴᱮᱱ ᱛᱟᱭᱚᱢ ᱛᱮᱦᱮᱧ ᱫᱚ ᱱᱟᱦᱟᱜ ᱟᱵᱚ ᱚᱱᱟ ᱫᱚᱵᱚᱱ ᱱᱤᱨᱲᱟᱹ ᱨᱩᱣᱟᱹᱲ ᱠᱮᱜᱼᱟ᱾ ᱛᱚᱵᱮ ᱠᱷᱟᱱ ᱛᱮᱦᱮᱧ ᱱᱩᱠᱩ ᱡᱟᱦᱟᱸᱭ ᱱᱟᱦᱟᱜ ᱦᱳᱞᱤ ᱨᱮ ᱱᱟᱦᱟᱜ ᱵᱤᱱ ᱢᱮᱱᱮᱜᱼᱟ ᱡᱮ ᱢᱟᱛᱟᱞᱚᱜ ᱠᱟᱱᱟ ᱠᱚ, ᱩᱱᱠᱩ ᱢᱟᱛᱟᱞᱚᱜ ᱨᱮᱱᱟᱜ ᱠᱟᱨᱚᱱ ᱫᱚ ᱱᱟᱦᱟᱜ ᱥᱚᱛᱚᱱᱛᱨᱚ ᱠᱟᱨᱚᱱ ᱢᱮᱱᱟᱜᱼᱟ᱾ ᱠᱟᱨᱚᱱ ᱫᱚ ᱦᱩᱭᱩᱜ ᱠᱟᱱᱟ, ᱟᱹᱛᱩ ᱫᱤᱥᱚᱢ ᱨᱮᱱ ᱦᱚᱲ ᱫᱚ ᱱᱟᱦᱟᱜ ᱵᱟᱝ ᱠᱟᱱᱟ ᱠᱚ, ᱩᱱᱠᱩ ᱫᱚ ᱱᱟᱦᱟᱜ ᱡᱟᱦᱟᱸᱭ ᱵᱟᱡᱟᱨ ᱟᱡᱟᱨ ᱨᱮ ᱢᱮᱱᱟᱜ ᱠᱚᱣᱟ, ᱵᱟᱠᱷᱟᱱ ᱫᱚ ᱚᱱᱮ ᱜᱩᱨᱩ ᱜᱚᱢᱠᱮ ᱢᱮᱱ ᱠᱮᱫ ᱞᱮᱠᱟ ᱵᱟᱹᱪᱠᱟᱹᱨ ᱰᱮᱨᱟ ᱨᱮ ᱡᱟᱦᱟᱸᱭ ᱠᱚ ᱢᱮᱱᱟᱜ ᱠᱚᱣᱟ, ᱥᱚᱥᱱᱚᱜ ᱢᱮᱱᱛᱮ ᱠᱚ ᱟᱹᱭᱠᱟᱹᱣᱮᱜᱼᱟ ᱡᱟᱦᱟᱸᱭ ᱠᱚ, ᱩᱱᱠᱩ ᱫᱚ ᱱᱟᱦᱟᱜ ᱥᱚᱥᱱᱚᱜ ᱜᱮ ᱱᱟᱦᱟᱜ ᱟᱠᱚᱭᱤᱡ ᱵᱟᱹᱭᱨᱤ ᱫᱚ᱾ ᱚᱠᱟ ᱞᱮᱠᱟᱛᱮ? ᱛᱮᱦᱮᱧ ᱡᱟᱦᱟᱸᱭ ᱠᱚ ᱚᱞ ᱠᱮᱜᱼᱟ ᱠᱚ, ᱯᱟᱲᱦᱟᱣ ᱠᱮᱜᱼᱟ ᱠᱚ, ᱮᱠ ᱥᱨᱮᱬᱤ ᱨᱮ ᱚᱞᱚᱜ ᱠᱷᱚᱱ ᱜᱮ ᱱᱟᱦᱟᱜ ᱦᱳᱞᱤ ᱧᱩᱛᱩᱢ ᱛᱮ ᱪᱷᱩᱴᱤ ᱧᱟᱢ ᱠᱮᱜᱼᱟᱭ᱾ ᱦᱟᱭ ᱥᱠᱩᱞ ᱨᱮᱦᱚᱸ ᱦᱳᱞᱤ ᱧᱩᱛᱩᱢ ᱛᱮ ᱧᱟᱢ ᱠᱮᱜᱼᱟᱭ, ᱟᱨᱦᱚᱸᱭ ᱚᱞ ᱤᱫᱤ ᱠᱮᱜᱼᱟ, ᱦᱳᱞᱤ ᱧᱩᱛᱩᱢ ᱛᱮ ᱪᱷᱩᱴᱤ ᱧᱟᱢ ᱠᱮᱜᱼᱟᱭ, ᱟᱨ ᱪᱟᱹᱠᱨᱤ ᱱᱩᱠᱨᱤ ᱠᱮᱫ ᱨᱮᱦᱚᱸᱭ ᱦᱳᱞᱤ ᱧᱩᱛᱩᱢ ᱛᱮ ᱪᱷᱩᱴᱤ ᱧᱟᱢ ᱠᱮᱜᱼᱟᱭ᱾ ᱮᱱᱠᱷᱟᱱ ᱫᱚ ᱦᱳᱞᱤ ᱛᱟᱠᱚ ᱟᱠᱚᱣᱟᱜ ᱵᱚᱦᱚᱜ ᱨᱮ ᱱᱩᱱᱟᱹᱜ ᱜᱟᱱ ᱯᱷᱤᱰᱤᱝ ᱮᱱᱟ ᱟᱨ ᱱᱩᱱᱟᱹᱜ ᱜᱟᱱ ᱜᱟᱹᱦᱤᱨ ᱵᱚᱞᱚᱭᱮᱱᱟ, ᱡᱟᱦᱟᱸ ᱪᱮ ᱚᱱᱟ ᱦᱳᱞᱤ ᱨᱮᱭᱟᱜ ᱢᱚᱦᱚᱛᱛᱚ ᱟᱨ ᱨᱚᱝ ᱨᱮᱭᱟᱜ ᱢᱚᱦᱚᱛᱛᱚ ᱩᱱᱠᱩ ᱦᱚᱲ ᱠᱚ ᱦᱤᱲᱤᱧ ᱠᱮᱜᱼᱟ᱾ ᱚᱱᱟᱛᱮ ᱟᱵᱚ ᱱᱟᱦᱟᱜ ᱢᱚᱴᱟᱢᱩᱴᱤ ᱢᱮᱱ ᱞᱮᱠᱷᱟᱱ ᱥᱚᱨᱠᱟᱨᱟᱜ ᱮᱠᱛᱚᱨᱯᱷᱟ ᱵᱤᱪᱟᱹᱨ ᱠᱟᱛᱮ ᱡᱟᱦᱟᱸ ᱡᱤᱱᱤᱥᱴᱟ ᱟᱵᱚ ᱦᱳᱞᱤ ᱧᱩᱛᱩᱢ ᱛᱮ ᱱᱟᱦᱟᱜ ᱡᱟᱦᱟᱸ ᱤᱱᱥᱴᱤᱴᱤᱭᱩᱥᱚᱱ ᱨᱮᱦᱚᱸ ᱪᱷᱩᱴᱤ ᱮᱢ ᱠᱮᱜᱼᱟᱭ, ᱟᱨ ᱠᱤᱢᱵᱟ ᱚᱯᱷᱤᱥ ᱠᱚᱦᱚᱸ ᱚᱱᱟ ᱧᱩᱛᱩᱢ ᱛᱮ ᱡᱮᱢᱚᱱ ᱪᱷᱩᱴᱤ ᱮᱢ ᱠᱮᱜᱼᱟᱭ, ᱮᱱᱠᱷᱟᱱ ᱟᱵᱚᱨᱮᱱ ᱦᱚᱸᱠᱚ ᱧᱟᱢ ᱛᱟᱨᱟᱭᱮᱜᱼᱟ᱾ ᱫᱤᱠᱩ ᱠᱚᱲᱟ ᱜᱟᱛᱮ, ᱫᱤᱠᱩ ᱠᱩᱲᱤ ᱜᱟᱛᱮ, ᱫᱤᱠᱩ ᱥᱟᱶ ᱡᱚᱴᱟ ᱡᱩᱴᱤ, ᱮᱱᱠᱷᱟᱱ ᱪᱮᱫ ᱪᱤᱠᱟᱹᱜ ᱠᱟᱱᱟ? ᱟᱪᱪᱷᱟ ᱩᱰᱤᱡ ᱦᱳᱞᱤ ᱟᱹᱵᱤᱱ ᱵᱤᱱ ᱮᱱᱮᱡ ᱠᱮᱫ ᱠᱷᱟᱱ, ᱟᱹᱵᱤᱱ ᱟᱹᱵᱤᱱ ᱛᱮᱜᱮ ᱚᱱᱛᱮ ᱠᱷᱮᱧᱪᱮᱨ ᱤᱫᱤᱭᱮᱫ ᱵᱤᱱᱟᱭ᱾ ᱚᱱᱟᱛᱮ ᱱᱚᱣᱟ ᱞᱮᱠᱟᱱᱟᱜ ᱡᱤᱱᱤᱥ ᱠᱚᱫᱚ ᱡᱟᱦᱟᱸᱭ ᱜᱮᱠᱚ ᱪᱚᱞᱚᱱᱮᱜᱼᱟ, ᱩᱱᱠᱩ ᱫᱚ ᱥᱟᱶᱛᱟ ᱨᱮᱱᱟᱜ ᱨᱟᱭᱨᱤᱛ ᱵᱩᱡᱷᱟᱹᱜ ᱠᱟᱱᱟ ᱫᱚ ᱫᱤᱠᱩ ᱯᱟᱸᱡᱟ ᱟᱠᱟᱫ᱾ ᱵᱟᱝ, ᱵᱟᱝ, ᱚᱸᱰᱮ ᱜᱮ ᱱᱟᱜ, ᱚᱱᱟ ᱯᱚᱭᱮᱱᱴ ᱨᱮᱜᱮ ᱱᱟᱜ ᱞᱤᱧ ᱥᱮᱴᱮᱨᱚᱜᱼᱟ᱾ ᱡᱚᱠᱷᱚᱱ ᱱᱟᱜ ᱟᱹᱵᱤᱱ ᱱᱟᱜ ᱥᱤᱞᱟᱵᱚᱥ ᱜᱮ ᱚᱸᱰᱮ ᱤᱫᱤ ᱠᱮᱫ ᱵᱤᱱᱟᱭ, ᱡᱚᱠᱷᱚᱱ ᱱᱟᱜ ᱟᱹᱵᱤᱱᱟᱜ ᱪᱷᱩᱴᱤ ᱜᱮ ᱚᱸᱰᱮ ᱤᱫᱤ ᱠᱮᱫ ᱵᱤᱱᱟᱭ, ᱮᱱᱠᱷᱟᱱ ᱫᱚ ᱱᱟᱜ ᱟᱹᱵᱤᱱᱟᱜ ᱫᱚ ᱱᱟᱜ ᱮᱛᱚᱦᱚᱵ ᱠᱷᱚᱱ ᱜᱮ ᱱᱟᱜ ᱟᱹᱵᱤᱱᱟᱜ ᱦᱤᱱᱫᱩ ᱠᱚᱣᱟᱜ ᱨᱟᱭᱨᱤᱛ ᱛᱮᱵᱤᱱ ᱵᱚᱞᱚ ᱤᱫᱤ ᱟᱠᱟᱱᱟ᱾ ᱡᱚᱠᱷᱚᱱ ᱪᱷᱩᱴᱤ ᱵᱤᱱ ᱧᱟᱢ ᱠᱮᱜᱼᱟ, ᱜᱟᱛᱮ ᱚᱲᱟᱜ ᱨᱮᱵᱤᱱ ᱮᱱᱮᱡ ᱠᱮᱜᱼᱟ, ᱮᱱᱠᱷᱟᱱ ᱫᱚ ᱱᱟᱜ ᱠᱟᱹᱡ ᱠᱟᱹᱡ ᱛᱮ ᱚᱸᱰᱮ ᱵᱤᱱ ᱥᱚᱲᱚ ᱵᱚᱞᱚ ᱤᱫᱤᱭᱮᱱᱟ᱾ ᱛᱟᱭᱚᱢ ᱫᱚ ᱱᱟᱜ ᱫᱷᱩᱲᱤ ᱥᱤᱸᱫᱩᱨ ᱨᱮᱭᱟᱜ ᱢᱚᱦᱚᱛᱛᱚ ᱟᱨ ᱫᱷᱩᱲᱤ ᱨᱮᱭᱟᱜ ᱢᱚᱦᱚᱛᱛᱚ ᱟᱨ ᱟᱵᱚᱣᱟᱜ ᱵᱟᱨᱚᱱ ᱨᱮᱭᱟᱜ ᱢᱚᱦᱚᱛᱛᱚ, ᱚᱱᱟ ᱡᱤᱱᱤᱥ ᱫᱚᱠᱚ ᱦᱤᱲᱤᱧᱮᱜᱼᱟ᱾ ᱮᱱᱠᱷᱟᱱ ᱪᱮᱫ ᱪᱤᱠᱟᱹᱜ ᱠᱟᱱᱟ? ᱩᱱᱠᱩ ᱦᱚᱲ ᱛᱮᱦᱮᱧ ᱵᱤᱴᱚᱞ ᱠᱟᱛᱮ ᱠᱚ ᱛᱟᱦᱮᱸ ᱠᱚᱜ ᱠᱟᱱᱟ᱾ ᱵᱤᱴᱚᱞ ᱠᱟᱛᱮ ᱡᱚᱠᱷᱚᱱ ᱠᱚ ᱛᱟᱦᱮᱸ ᱠᱚᱜ ᱠᱟᱱᱟ, ᱚᱱᱟ ᱛᱟᱭᱚᱢ ᱩᱱᱠᱩ ᱠᱚ ᱵᱟᱯᱞᱟᱜ ᱠᱟᱱ, ᱠᱤᱢᱵᱟ ᱡᱟᱦᱟᱸᱭ ᱜᱮ ᱱᱟᱦᱟᱜ ᱠᱩᱲᱤ ᱦᱩᱭᱮᱱ, ᱠᱚᱲᱟ ᱦᱩᱭᱮᱱ, ᱱᱟ ᱥᱩᱠ ᱨᱮ ᱜᱷᱟᱨᱚᱸᱡᱽ ᱠᱚ ᱵᱮᱱᱟᱣ ᱫᱟᱲᱮᱭᱟᱜ ᱠᱟᱱᱟ, ᱟᱨ ᱱᱟ ᱡᱟᱦᱟᱸᱭ ᱠᱚ ᱵᱮᱱᱟᱣ ᱴᱷᱤᱠ ᱟᱠᱟᱫ ᱜᱷᱟᱨᱚᱸᱡᱽ, ᱩᱱᱠᱩ ᱦᱚᱸᱠᱚ ᱥᱟᱢᱵᱲᱟᱣ ᱫᱟᱲᱮᱭᱟᱜ ᱠᱟᱱᱟ᱾ ᱛᱮᱦᱮᱧ ᱟᱹᱵᱤᱱ ᱧᱮᱞ ᱠᱚᱵᱤᱱ, ᱡᱟᱦᱟᱸᱭ ᱠᱚ ᱵᱟᱡᱟᱨ ᱨᱮᱠᱚ ᱛᱟᱦᱮᱱ ᱠᱟᱱᱟ, ᱩᱱᱠᱩ ᱦᱚᱸ ᱱᱟ ᱨᱟᱭ ᱠᱚ ᱥᱟᱵ ᱫᱟᱲᱮᱭᱟᱜᱼᱟ, ᱱᱟ ᱨᱤᱛᱤ ᱠᱚ ᱟᱯᱱᱟᱨ ᱫᱟᱲᱮᱭᱟᱜᱼᱟ, ᱱᱟ ᱫᱤᱠᱩ ᱥᱮᱫ ᱠᱚ ᱪᱟᱞᱟᱣ ᱫᱟᱲᱮᱭᱟᱜᱼᱟ, ᱱᱟ ᱥᱟᱱᱛᱟᱲ ᱴᱷᱮᱱ ᱠᱷᱚᱱ ᱠᱚ, ᱫᱤᱠᱩ ᱴᱷᱮᱱ ᱠᱚ ᱵᱟᱧᱪᱟᱣ ᱫᱟᱲᱮᱭᱟᱜᱼᱟ᱾ ᱚᱱᱟ ᱮᱠᱟᱞ ᱜᱮ ᱱᱤᱛᱚᱝ ᱟᱹᱰᱤ ᱧᱮᱞᱚᱜ ᱠᱟᱱᱟ᱾ ᱢᱟᱱᱮ ᱱᱤᱛᱚᱝ ᱵᱤᱥᱛᱤ ᱧᱮᱞᱚᱜᱚᱜ ᱠᱟᱱᱟ, ᱡᱟᱦᱟᱸ ᱞᱮᱠᱟ ᱱᱤᱭᱟᱹ ᱨᱤᱥᱮᱱᱴᱞᱤ ᱵᱟᱦᱟ ᱵᱚᱸᱜᱟ ᱠᱚᱨᱮ ᱦᱚᱸ ᱧᱮᱞ ᱮᱱᱟ, ᱥᱟᱨᱡᱚᱢ ᱵᱟᱦᱟ ᱵᱟᱭ ᱠᱚ ᱧᱟᱢ ᱫᱟᱲᱮᱭᱟᱫᱟ, ᱵᱟᱭ ᱡᱩᱴᱟᱹᱣᱟᱫ ᱠᱚᱣᱟ, ᱚᱱᱠᱟᱱ ᱪᱤᱛᱟᱹᱨ ᱧᱮᱞ ᱮᱱᱟ᱾ ᱟᱪᱪᱷᱟ, ᱱᱚᱣᱟ ᱡᱚ ᱦᱳᱞᱤ ᱨᱮᱱᱟᱝ ᱪᱮᱫ ᱱᱟᱜᱟᱢ ᱢᱮᱱᱟᱜᱼᱟ ᱵᱷᱩᱵᱮᱱᱫᱚᱨ ᱜᱚᱢᱠᱮ? ᱱᱚᱣᱟ ᱡᱚ ᱪᱷᱟᱹᱛᱤᱠᱟᱜ ᱦᱩᱭᱩᱜ ᱨᱮᱦᱚᱸ, ᱵᱚᱨᱚᱝ ᱪᱚ ᱪᱮᱫ ᱱᱟᱜᱟᱢ ᱢᱮᱱᱟᱜᱼᱟ? ᱟᱫᱚ ᱱᱚᱣᱟ ᱠᱟᱛᱷᱟ ᱱᱟᱦᱟᱜ ᱞᱤᱧ ᱨᱚᱲᱟ, ᱫᱮᱠᱷᱚ, ᱦᱳᱞᱤ ᱨᱮᱭᱟᱜ ᱱᱟᱜᱟᱢ ᱫᱚ ᱪᱮᱫ ᱢᱮᱱᱟᱜᱼᱟ, ᱚᱱᱟ ᱢᱟ ᱱᱟᱦᱟᱜ ᱟᱹᱞᱤᱧ ᱫᱚ ᱩᱱᱟᱹᱜ ᱜᱟᱹᱦᱤᱨ ᱡᱤᱱᱤᱥ ᱫᱚ ᱵᱟᱹᱞᱤᱧ ᱵᱚᱞᱚᱱ ᱠᱟᱱᱟ᱾ ᱚᱱᱠᱟ ᱠᱚ ᱢᱮᱱᱟ ᱱᱩᱭ ᱫᱚ ᱦᱳᱞᱤᱠᱟ ᱠᱟᱱ ᱛᱟᱦᱮᱸ ᱠᱟᱱᱟᱭ, ᱚᱱᱠᱟ ᱦᱚᱸᱠᱚ ᱢᱮᱱᱟ᱾ ᱦᱳᱞᱤᱠᱟ ᱫᱚ ᱢᱤᱫᱴᱟᱝ ᱟᱹᱫᱤᱵᱟᱹᱥᱤ ᱦᱚᱲᱮ ᱛᱟᱦᱮᱸ ᱠᱟᱱᱟ᱾ ᱤᱱᱟᱹ ᱦᱤᱞᱳᱜ ᱠᱚ ᱟᱛᱟᱨ ᱨᱟᱯᱟᱜ ᱞᱮᱫᱮᱭᱟ ᱟᱨ ᱩᱱᱤ ᱢᱟᱱᱮ ᱟᱹᱰᱤ ᱡᱳᱨ ᱠᱚ ᱱᱤᱨᱡᱟᱛᱚᱱᱟ ᱞᱮᱫᱮ ᱛᱟᱦᱮᱸ ᱠᱟᱱᱟ᱾ ᱩᱱᱤ ᱦᱳᱞᱤᱠᱟ ᱦᱟᱜ ᱧᱩᱛᱩᱢ ᱛᱮᱜᱮ ᱱᱟᱜ ᱦᱳᱞᱤ ᱠᱚ ᱵᱮᱱᱟᱣ ᱠᱮᱜᱼᱟ᱾ ᱟᱨ ᱚᱱᱟ ᱡᱟᱦᱟᱸ ᱠᱚ ᱨᱟᱯᱟᱜ ᱞᱮᱫᱮᱭᱟ ᱨᱚᱝ ᱟᱱᱛᱮ, ᱩᱱᱤ ᱠᱚ ᱢᱟᱱᱮ ᱵᱮᱵᱟᱹᱲᱤᱡ ᱞᱮᱫᱮᱭᱟ, ᱚᱱᱟ ᱚᱠᱛᱚ ᱨᱮᱱᱟᱜ ᱠᱟᱛᱷᱟ ᱡᱚᱠᱷᱚᱱ ᱟᱠᱚ ᱠᱚ ᱥᱮᱞᱤᱵᱨᱮᱥᱚᱱ ᱞᱮᱫ ᱛᱟᱦᱮᱸ ᱠᱟᱱᱟ, ᱚᱱᱟ ᱥᱮᱞᱤᱵᱨᱮᱥᱚᱱ ᱜᱮ ᱛᱮᱦᱮᱧ ᱟᱵᱚ ᱠᱚ ᱥᱮᱞᱤᱵᱨᱮᱴ ᱮᱜᱼᱟ ᱱᱤᱛᱚᱜ ᱫᱷᱟᱹᱨᱤᱡ ᱦᱚᱸ᱾ ᱚᱱᱟ ᱢᱮᱱᱛᱮ ᱱᱟᱜ ᱟᱹᱞᱤᱧ ᱫᱚᱞᱤᱧ ᱢᱚᱱᱮᱭᱟ᱾ ᱛᱚᱵᱮ ᱠᱷᱟᱱ ᱱᱚᱝᱠᱟᱱᱟᱜ ᱵᱮᱵᱟᱹᱲᱤᱡ ᱡᱤᱱᱤᱥ, ᱨᱚᱝ ᱢᱟ ᱡᱟᱦᱟᱸ ᱞᱮᱠᱟᱛᱮ ᱨᱮᱦᱚᱸ ᱵᱮᱵᱟᱹᱲᱤᱡ ᱜᱮᱭᱟ᱾ ᱦᱮᱸ᱾ ᱨᱚᱝ ᱡᱚᱠᱷᱚᱱ ᱵᱮᱵᱟᱹᱲᱤᱡ ᱜᱮᱭᱟ, ᱮᱱᱠᱷᱟᱱ ᱱᱚᱣᱟ ᱛᱮᱦᱮᱧ ᱦᱤᱱᱫᱩ ᱠᱚ ᱟᱠᱚ ᱠᱚ ᱮᱱᱮᱡ ᱠᱟᱱᱟ ᱪᱮᱠᱚ ᱥᱮᱨᱮᱧᱮᱜᱼᱟ ᱪᱮᱠᱚ ᱪᱮᱫ ᱠᱚ ᱪᱤᱠᱟᱹᱭᱟ, ᱚᱱᱟ ᱫᱚ ᱠᱳᱱᱳ ᱟᱵᱚᱣᱟᱜ ᱫᱚ ᱢᱚᱛᱞᱚᱵ ᱜᱮ ᱵᱟᱹᱱᱩᱜ ᱟᱹᱱᱤᱡ᱾ ᱢᱚᱛᱞᱚᱵ᱾ ᱪᱮᱫ ᱟᱵᱚ ᱥᱟᱞᱟᱜ ᱚᱱᱟ ᱫᱚ ᱥᱟᱹᱜᱟᱹᱭ ᱜᱮ ᱵᱟᱹᱱᱩᱜ ᱟᱹᱱᱤᱡ᱾ ᱚᱱᱟᱛᱮ ᱡᱟᱦᱟᱸᱭ ᱦᱚᱲ ᱠᱚᱠᱚ ᱮᱱᱮᱡ ᱠᱟᱱᱟ ᱦᱳᱞᱤ, ᱩᱱᱠᱩ ᱫᱚ ᱱᱟᱦᱟᱜ ᱢᱟᱱᱚᱥᱤᱠ ᱵᱷᱟᱵᱽ ᱨᱮ ᱦᱚᱲ ᱢᱟᱱᱮ ᱦᱚᱸ ᱥᱟᱶᱛᱮ ᱩᱱᱠᱩ ᱫᱚᱠᱚ ᱢᱟᱱᱚᱥᱤᱠ ᱜᱩᱞᱟᱢ ᱟᱠᱟᱱᱟ ᱠᱚ ᱦᱤᱱᱫᱩ ᱠᱚᱨᱮᱱ᱾ ᱚᱱᱟ ᱠᱷᱟᱹᱛᱤᱨ ᱦᱤᱱᱫᱩ ᱠᱚᱠᱚ ᱮᱱᱮᱡ ᱠᱟᱱ ᱠᱷᱟᱱ ᱟᱠᱚ ᱦᱤᱱᱫᱩ ᱞᱮᱠᱟ ᱠᱚ ᱚᱱᱩᱵᱷᱚᱵᱮᱜᱼᱟ, ᱟᱨ ᱟᱠᱚ ᱦᱚᱸ ᱦᱤᱱᱫᱩ ᱞᱮᱠᱟ ᱚᱱᱩᱵᱷᱚᱵ ᱠᱷᱟᱹᱛᱤᱨ ᱟᱠᱚ ᱠᱚ ᱮᱱᱮᱡ ᱠᱟᱱᱟ᱾ ᱢᱮᱱᱠᱷᱟᱱ ᱡᱩᱫᱤ ᱦᱩᱱᱟᱹᱝ ᱟᱵᱚᱣᱟᱜ ᱨᱟᱭ, ᱟᱵᱚᱣᱟᱜ ᱪᱟᱹᱭ ᱪᱚᱞᱚᱱ, ᱟᱵᱚᱣᱟᱜ ᱵᱮᱵᱷᱟᱨ, ᱟᱵᱚᱣᱟᱜ ᱯᱟᱨᱟᱵᱽ ᱯᱩᱱᱟᱹᱭ, ᱫᱷᱚᱨᱚᱢ ᱨᱮᱭᱟᱜ ᱠᱟᱛᱷᱟ, ᱨᱤᱛᱤ ᱨᱮᱭᱟᱜ ᱠᱟᱛᱷᱟ ᱡᱩᱫᱤ ᱦᱩᱱᱟᱹᱝ ᱟᱠᱚ ᱠᱚ ᱪᱮᱫ ᱧᱟᱢ ᱠᱮᱭᱟ ᱦᱩᱱᱟᱹᱝ, ᱛᱮᱦᱮᱧ ᱦᱩᱱᱟᱹᱝ ᱱᱚᱣᱟ ᱡᱟᱦᱟᱸ ᱡᱤᱱᱤᱥᱴᱟ ᱦᱳᱞᱤ ᱛᱮᱦᱮᱧ ᱩᱱᱟᱹᱜ ᱜᱩᱨᱩᱛᱛᱚ ᱠᱚ ᱮᱢᱟᱜᱟᱜ ᱠᱟᱱᱟ, ᱱᱚᱣᱟ ᱡᱤᱱᱤᱥ ᱫᱚ ᱦᱩᱱᱟᱹᱝ ᱵᱟᱠᱚ ᱮᱢᱟᱜᱼᱟ᱾ ᱮᱠᱟᱞ ᱜᱮ, ᱟᱹᱵᱤᱱ ᱴᱷᱮᱱ ᱞᱤᱧ ᱨᱩᱣᱟᱹᱲᱟ᱾ ᱟᱪᱪᱷᱟ, ᱚᱱᱟ ᱢᱟᱲᱟᱝ ᱨᱮ ᱱᱤᱲᱢᱚᱬᱤ ᱜᱚᱢᱠᱮ, ᱟᱹᱵᱤᱱᱟᱜ ᱠᱟᱛᱷᱟ ᱵᱟᱲᱟᱭ ᱥᱟᱱᱟ ᱞᱤᱧᱟ, ᱢᱟᱱᱮ ᱟᱹᱵᱤᱱᱟᱜ ᱪᱮᱫ ᱵᱟᱲᱟᱭ ᱢᱮᱱᱟᱜᱼᱟ ᱱᱚᱣᱟ ᱦᱳᱞᱤ ᱤᱫᱤ ᱠᱟᱛᱮ? ᱪᱮᱫ ᱠᱟᱱᱟ ᱱᱚᱣᱟ ᱦᱳᱞᱤ? ᱪᱷᱟᱹᱛᱤᱠᱟᱜ ᱦᱩᱭᱩᱜ ᱪᱚᱝ ᱵᱚᱨᱚᱝ ᱪᱮᱫ ᱠᱟᱱᱟ? ᱧᱮᱞ ᱵᱤᱱ, ᱱᱚᱣᱟ ᱦᱳᱞᱤ ᱨᱮᱱᱟᱜ ᱠᱟᱛᱷᱟ ᱫᱚ ᱱᱤᱛᱚᱜ ᱡᱟᱦᱟᱸ ᱞᱮᱠᱟ ᱠᱤᱱ ᱞᱟᱹᱭ ᱠᱮᱜᱼᱟ, ᱚᱠᱟ ᱡᱟᱹᱛᱤ ᱨᱮᱱᱟᱜ ᱚᱠᱟ ᱞᱮᱠᱟ ᱥᱮᱨᱣᱟ ᱠᱚ ᱵᱮᱱᱟᱣ ᱟᱠᱟᱫ, ᱚᱱᱟ ᱫᱚ ᱵᱟᱵᱚ ᱢᱮᱱ ᱫᱟᱲᱮᱭᱟᱜᱼᱟ, ᱵᱟᱠᱷᱟᱱ ᱵᱚ ᱢᱮᱱ ᱨᱮᱦᱚᱸ ᱚᱱᱟ ᱵᱟᱭ ᱞᱟᱹᱠᱛᱤ ᱠᱟᱱᱟ᱾ ᱛᱚ ᱟᱵᱚᱣᱟᱜ ᱡᱮᱦᱮᱛᱩ ᱱᱚᱣᱟ ᱵᱟᱝ ᱠᱟᱱᱟ, ᱦᱳᱞᱤ ᱜᱮ ᱵᱟᱝ ᱠᱟᱱᱟ, ᱪᱮᱫᱟᱜ ᱠᱷᱟᱹᱛᱤᱨ ᱵᱟᱝ ᱠᱟᱱᱟ? ᱟᱵᱚ ᱱᱚᱣᱟ ᱵᱚ ᱵᱩᱡᱷᱟᱹᱜᱼᱟ ᱡᱮ ᱛᱮᱦᱮᱧ ᱡᱟᱦᱟᱸ ᱦᱳᱞᱤ ᱵᱟᱝ ᱨᱚᱝ ᱡᱟᱦᱟᱸ ᱠᱚ ᱮᱱᱮᱡ ᱠᱟᱱᱟ, ᱱᱩᱠᱩ ᱫᱚ ᱟᱹᱰᱤ ᱞᱮᱠᱟᱱ ᱨᱚᱝ ᱠᱚ ᱢᱮᱥᱟ ᱟᱠᱟᱜᱼᱟ, ᱟᱹᱰᱤ ᱞᱮᱠᱟᱱ ᱨᱚᱝ ᱛᱮᱠᱚ ᱦᱚᱲᱢᱚ ᱠᱚ ᱨᱚᱝᱚᱜ ᱠᱟᱱᱟ᱾ ᱨᱚᱝ ᱢᱮᱱ ᱞᱮᱠᱷᱟᱱ ᱫᱚ ᱦᱚᱲᱢᱚ, ᱞᱩᱜᱽᱲᱤ ᱞᱟᱯᱚ ᱡᱚᱛᱚᱣᱟᱜ ᱮ ᱜᱟᱵᱮᱜᱼᱟ᱾ ᱢᱮᱱᱠᱷᱟᱱ ᱟᱵᱚᱣᱟᱜ ᱡᱟᱦᱟᱸ ᱥᱮᱨᱣᱟ ᱨᱮ ᱢᱮᱱᱟᱜᱼᱟ, ᱛᱮᱦᱮᱧ ᱡᱟᱦᱟᱸ ᱞᱮᱠᱟ ᱠᱚ ᱞᱟᱹᱭ ᱠᱮᱜᱼᱟ ᱡᱮ ᱟᱵᱚᱨᱮᱱ ᱛᱤᱨᱞᱟᱹ ᱦᱚᱯᱚᱱ ᱠᱚ ᱡᱚᱠᱷᱚᱱ ᱟᱵᱚ ᱵᱟᱹᱦᱩ ᱵᱚ ᱟᱹᱜᱩ ᱠᱮᱫ ᱠᱚᱣᱟ, ᱵᱟᱠᱷᱟᱱ ᱫᱚ ᱠᱩᱲᱤ ᱵᱚ ᱟᱹᱜᱩ ᱠᱮᱫᱮ ᱵᱟᱯᱞᱟ ᱠᱟᱛᱮ ᱛᱮ ᱡᱚᱠᱷᱚᱱ ᱵᱚ ᱨᱚᱝ ᱮ ᱠᱟᱱᱟ, ᱵᱟᱝ ᱫᱚ ᱩᱱᱤ ᱵᱚ ᱥᱤᱸᱫᱩᱨᱮ ᱠᱟᱱᱟ, ᱱᱚᱣᱟ ᱫᱚ ᱫᱷᱚᱨᱚᱢ ᱨᱮᱱᱟᱜ ᱥᱟᱹᱠᱷᱤ ᱠᱟᱱᱟ᱾ ᱛᱮᱦᱮᱧ ᱡᱟᱦᱟᱸ ᱞᱮᱠᱟ ᱥᱤᱧ ᱪᱟᱸᱫᱚ ᱨᱟᱠᱟᱵ ᱠᱟᱱᱟ, ᱡᱟᱦᱟᱸ ᱞᱮᱠᱟ ᱫᱟᱜ ᱫᱚ ᱩᱱᱤᱭᱟᱜ ᱵᱤᱫᱷᱤ ᱛᱟᱭ, ᱩᱱᱤ ᱥᱟᱞᱟᱜ ᱩᱱᱤᱭᱟᱜ ᱢᱤᱫᱴᱟᱝ ᱦᱚᱨᱟ ᱵᱚ ᱮᱢᱟᱭ ᱠᱟᱱᱟ, ᱡᱟᱦᱟᱸ ᱪᱮ ᱛᱮᱦᱮᱧ ᱟᱡᱟᱜ ᱢᱚᱞᱚᱝ ᱨᱮ ᱥᱤᱸᱫᱩᱨ ᱵᱚ ᱮᱢᱟᱭ ᱠᱟᱱᱟ, ᱚᱱᱟ ᱨᱚᱝ ᱛᱮ ᱩᱱᱤ ᱫᱚ ᱢᱟᱱᱮ ᱡᱩᱨᱤ ᱡᱚᱛᱟ ᱠᱟᱛᱮ ᱵᱚ ᱜᱟᱵᱟᱱ ᱠᱟᱭ ᱠᱟᱱᱟ᱾ ᱡᱟᱦᱟᱸ ᱤᱫᱤ ᱠᱟᱛᱮ ᱩᱱᱤ ᱫᱚᱭ ᱨᱚᱝ ᱮᱱᱟᱭ, ᱚᱱᱟ ᱨᱚᱝ ᱨᱮᱭᱟᱜ ᱢᱟᱱᱚᱛ ᱟᱵᱚ ᱟᱹᱫᱤᱵᱟᱹᱥᱤ ᱠᱚ ᱵᱷᱤᱛᱨᱤ ᱨᱮ ᱟᱵᱚ ᱥᱟᱱᱛᱟᱲ ᱡᱟᱹᱛᱤ ᱨᱮ ᱡᱟᱦᱟᱸ ᱛᱤᱱᱟᱹᱜ ᱧᱮᱞᱚᱜ ᱠᱟᱱᱟ, ᱱᱩᱠᱩ ᱫᱚ ᱚᱱᱟ ᱨᱮᱭᱟᱜ ᱢᱟᱱᱚᱛ ᱠᱚ ᱮᱢ ᱟᱠᱟᱫᱼᱟ᱾ ᱢᱮᱱᱠᱷᱟᱱ ᱱᱚᱣᱟ ᱨᱮᱱᱟᱝ ᱨᱚᱝ ᱨᱮᱭᱟᱜ ᱢᱟᱱᱚᱛ ᱡᱟᱦᱟᱸ ᱡᱟᱹᱛᱤ ᱨᱮ ᱵᱟᱹᱪᱩᱜᱼᱟ, ᱩᱱᱠᱩ ᱡᱟᱹᱛᱤ ᱫᱚ ᱱᱟᱦᱟᱜ ᱚᱱᱟ ᱫᱚ ᱮᱱᱮᱡ ᱡᱚᱝ ᱞᱮᱠᱟ ᱠᱚ ᱵᱩᱡᱷᱟᱹᱣᱮᱫᱼᱟ᱾ ᱚᱱᱟ ᱮᱱᱮᱡ ᱡᱚᱝ ᱛᱮ ᱨᱮᱦᱚᱸ ᱟᱠᱚᱣᱟᱜ ᱠᱟᱛᱷᱟ, ᱟᱠᱚᱣᱟᱜ ᱠᱟᱹᱦᱱᱤ ᱵᱚᱱ ᱧᱮᱞᱮᱫ ᱜᱮᱭᱟ᱾ ᱮᱴᱟᱜ ᱡᱟᱹᱛᱤ ᱠᱚᱣᱟᱜ ᱡᱩᱫᱤ ᱵᱚ ᱯᱟᱸᱡᱟ ᱟᱠᱟᱜᱼᱟ, ᱡᱟᱦᱟᱸᱭ ᱞᱮᱞᱦᱟ ᱦᱚᱲ ᱠᱚᱠᱚ ᱯᱟᱸᱡᱟ ᱟᱠᱟᱜᱼᱟ, ᱩᱱᱠᱩ ᱫᱚ ᱚᱱᱟ ᱨᱮᱦᱚᱸ ᱟᱹᱰᱤ ᱞᱮᱠᱟᱛᱮ ᱵᱟᱹᱲᱤᱡᱚᱜ ᱠᱟᱱᱟ, ᱟᱹᱰᱤ ᱜᱟᱱ ᱠᱮᱢᱤᱠᱮᱞᱚᱜ ᱠᱟᱱᱟ, ᱟᱹᱰᱤ ᱞᱮᱠᱟ ᱵᱟᱹᱲᱤᱡ ᱪᱟᱞᱟᱜ ᱠᱟᱱ ᱤᱫᱤ ᱠᱟᱛᱮ ᱟᱠᱚᱣᱟᱜ ᱦᱚᱸ ᱚᱱᱟ ᱨᱮᱭᱟᱜ ᱵᱤᱨᱳᱫᱷ ᱪᱟᱹᱞᱩᱜ ᱠᱟᱱ ᱨᱮᱦᱚᱸ ᱜᱮ, ᱡᱮᱦᱮᱛᱩ ᱚᱱᱟ ᱢᱤᱫᱴᱟᱝ ᱥᱚᱝᱥᱠᱨᱤᱛᱤ ᱨᱮᱠᱚ ᱫᱚᱦᱚ ᱟᱠᱟᱫ, ᱚᱱᱟ ᱦᱤᱥᱟᱹᱵ ᱛᱮ ᱟᱠᱚ ᱥᱟᱞᱟᱜ ᱟᱵᱚ ᱥᱟᱶ ᱨᱮᱭᱟᱜ ᱜᱮ ᱵᱟᱹᱪᱩᱜᱼᱟ᱾ ᱟᱨ ᱟᱠᱚ ᱠᱷᱚᱱ ᱵᱚ ᱥᱟᱦᱟᱜᱼᱟ᱾ ᱟᱵᱚ ᱫᱚ ᱱᱤᱨᱲᱟᱹ ᱫᱟᱨᱮ ᱫᱷᱤᱨᱤ ᱵᱚᱸᱜᱟ ᱵᱩᱨᱩ ᱦᱚᱲ ᱠᱟᱱᱟ ᱵᱚ, ᱱᱤᱨᱲᱟᱹ ᱡᱟᱹᱛᱤ ᱠᱟᱱᱟ ᱵᱚ, ᱱᱤᱨᱲᱟᱹ ᱡᱤᱣᱤ ᱦᱚᱲᱢᱚ ᱠᱟᱱᱟ᱾ ᱚᱱᱟ ᱦᱤᱥᱟᱹᱵ ᱛᱮ ᱩᱱᱠᱩ ᱥᱟᱞᱟᱜ ᱥᱟᱶ ᱨᱮᱭᱟᱜ ᱜᱮ ᱵᱟᱹᱱᱩᱜᱼᱟ, ᱪᱮ ᱩᱱᱠᱩ ᱥᱟᱞᱟᱜ ᱢᱮᱥᱟ ᱨᱮᱭᱟᱜ ᱜᱮ ᱵᱟᱹᱱᱩᱜᱼᱟ᱾ ᱟᱨ ᱩᱱᱠᱩᱣᱟᱜ ᱚᱱᱟ ᱤᱛᱤᱦᱟᱥ ᱛᱮ ᱟᱵᱚ ᱪᱟᱞᱟᱜ ᱨᱮᱭᱟᱜ ᱜᱮ ᱵᱟᱹᱱᱩᱜᱼᱟ᱾ ᱟᱵᱚᱣᱟᱜ ᱫᱚ ᱚᱱᱟ ᱨᱮᱭᱟᱜ ᱪᱮᱫ ᱦᱚᱸ ᱚᱱᱠᱟᱱᱟᱜ ᱤᱛᱤᱦᱟᱥ ᱨᱚᱝ ᱮᱱᱮᱡ ᱨᱮᱭᱟᱜ ᱫᱚ ᱵᱟᱹᱪᱩᱜᱼᱟ, ᱦᱳᱞᱤ ᱨᱮᱭᱟᱜ ᱦᱚᱸ ᱵᱟᱹᱪᱩᱜᱼᱟ᱾ ᱚᱱᱟᱛᱮ ᱟᱵᱚ ᱫᱚ ᱚᱱᱟ ᱠᱚᱫᱚ ᱵᱚ ᱵᱟᱝ ᱩᱛᱟᱹᱨ ᱵᱟᱝᱟᱜᱼᱟ᱾ ᱮᱠᱟᱞ ᱜᱮ᱾ ᱟᱪᱪᱷᱟ, ᱵᱷᱩᱵᱮᱱᱫᱨᱚ ᱜᱚᱢᱠᱮ, ᱡᱟᱦᱟᱸ ᱞᱮᱠᱟ ᱱᱤᱛᱚᱝ ᱱᱤᱭᱟᱹ ᱵᱟᱨᱥᱤᱧ ᱠᱚᱲᱟ ᱠᱚ, ᱱᱚᱣᱟ ᱫᱚ ᱟᱵᱚ ᱵᱟᱵᱚ ᱤᱜᱱᱳᱨ ᱫᱟᱲᱮᱭᱟᱜᱼᱟ᱾ ᱟᱫᱚ ᱱᱤᱭᱟᱹ ᱵᱟᱨᱥᱤᱧ ᱠᱚᱲᱟ ᱠᱚ, ᱡᱩᱣᱟᱹᱱ ᱠᱚ ᱡᱟᱦᱟᱸ ᱞᱮᱠᱟ ᱠᱚ ᱮᱱᱮᱡ ᱠᱟᱱᱟ ᱱᱚᱣᱟ ᱦᱳᱞᱤ ᱮᱱᱮᱡ, ᱟᱪᱪᱷᱟ, ᱱᱚᱣᱟ ᱢᱟᱱᱮ ᱮᱱᱮᱡ ᱠᱟᱱ ᱠᱷᱟᱱ ᱠᱚ ᱱᱤᱛᱚᱝ ᱠᱚᱲᱟ ᱠᱚᱠᱚ ᱞᱟᱹᱭᱟ, "ᱟᱞᱮ ᱪᱷᱟᱹᱛᱤᱠ ᱥᱟᱞᱟᱜ ᱡᱚᱴᱟᱣ ᱠᱟᱛᱮ ᱞᱮ ᱮᱱᱮᱡ ᱠᱟᱱᱟ᱾" ᱪᱮᱫ ᱚᱥᱩᱵᱤᱫᱷᱟᱜ ᱠᱟᱱᱟ ᱱᱚᱰᱮ? ᱟᱨ ᱪᱮᱫ ᱞᱮᱠᱟᱨᱮ ᱩᱱᱠᱩ ᱠᱚ ᱦᱮᱡ ᱨᱩᱣᱟᱹᱲ ᱫᱟᱲᱮᱭᱟᱜᱼᱟ, ᱵᱟᱹᱜᱤᱭᱟᱠᱚ ᱚᱱᱟ ᱮᱱᱮᱡ ᱠᱷᱚᱱ ᱠᱚ ᱥᱟᱦᱟᱜ? ᱱᱚᱣᱟ ᱚᱵᱚᱥᱥᱚ ᱥᱟᱹᱨᱤ ᱠᱟᱛᱷᱟ ᱜᱮ, ᱪᱷᱟᱹᱛᱤᱠ ᱥᱟᱞᱟᱜ ᱡᱚᱴᱟᱣ ᱠᱟᱛᱮ ᱜᱮᱠᱚ ᱪᱮᱫᱚᱜ ᱠᱟᱱᱟ᱾ ᱟᱫᱚ ᱚᱱᱮ ᱠᱚ ᱢᱮᱱᱟ, ᱠᱩᱢᱵᱽᱲᱩ ᱥᱟᱞᱟᱜ ᱡᱚᱴᱟᱣ ᱠᱟᱛᱮ ᱜᱮ ᱠᱩᱢᱵᱽᱲᱩ ᱫᱚ ᱪᱮᱪᱮᱫᱼᱟ᱾ ᱟᱫᱚ ᱡᱚᱠᱷᱚᱱ ᱠᱩᱢᱵᱽᱲᱩᱢ ᱥᱟᱵ ᱦᱚᱪᱚᱜᱼᱟ, ᱩᱱ ᱡᱚᱦᱚᱜ ᱮᱢ ᱴᱷᱤᱠᱟᱹᱭᱟ ᱡᱮ ᱵᱟᱝ, ᱥᱟᱹᱨᱤᱜᱮ ᱤᱧ ᱵᱟᱹᱲᱤᱡ ᱦᱚᱲ ᱥᱟᱞᱟᱜ ᱤᱧ ᱡᱚᱴᱟᱣ ᱞᱮᱱᱟ᱾ ᱟᱫᱚ ᱩᱫᱟᱦᱚᱨᱚᱱ ᱞᱤᱧ ᱮᱢ ᱠᱮᱜᱼᱟ᱾ ᱛᱚᱵᱮ ᱠᱷᱟᱱ ᱡᱟᱦᱟᱸᱭ ᱠᱚ ᱟᱵᱚᱨᱤᱱ ᱦᱚᱸ ᱪᱷᱟᱹᱛᱤᱠ ᱡᱚᱴᱟᱣ ᱢᱮᱱᱟᱜ ᱠᱚᱜᱮᱭᱟ᱾ ᱟᱵᱚ ᱦᱚᱸ ᱪᱷᱟᱹᱛᱤᱠ ᱥᱟᱞᱟᱜ ᱵᱚ ᱜᱟᱛᱮ ᱟᱠᱟᱱ ᱜᱮᱭᱟ᱾ ᱪᱤᱠᱟᱹᱛᱮ ᱱᱚᱣᱟ ᱫᱷᱟᱹᱨᱛᱤ ᱯᱩᱨᱤ ᱨᱮ ᱮᱠᱞᱟ ᱵᱟᱹᱵᱤᱱ ᱛᱟᱦᱮᱸ ᱫᱟᱲᱮᱭᱟᱜᱼᱟ, ᱦᱟᱹᱱᱤ ᱥᱟᱞᱟᱜ ᱢᱮᱥᱟ ᱥᱟᱱᱟ ᱠᱟᱛᱮ ᱜᱮᱵᱤᱱ ᱛᱟᱦᱮᱱᱟ᱾ ᱢᱮᱱᱠᱷᱟᱱ ᱟᱹᱞᱤᱧ ᱥᱟᱞᱟᱜ ᱡᱟᱦᱟᱸᱭ ᱠᱚ ᱡᱚᱴᱟᱣ ᱟᱠᱟᱱᱟ, ᱩᱱᱠᱩ ᱞᱤᱧ ᱵᱟᱲᱟᱭ ᱦᱚᱪᱚ ᱟᱠᱟᱫ ᱠᱚᱣᱟ ᱡᱮ ᱥᱟᱱᱛᱟᱲ ᱫᱚ ᱦᱳᱞᱤ ᱫᱚ ᱵᱟᱠᱚ ᱮᱱᱮᱡᱼᱟ᱾ ᱟᱨ ᱟᱹᱵᱤᱱ ᱢᱤᱫ ᱫᱤᱱ ᱵᱤᱨᱳᱫᱷ ᱵᱤᱱ, ᱢᱤᱫ ᱫᱤᱱ ᱡᱩᱫᱤ ᱵᱤᱱ ᱵᱤᱨᱳᱫᱷ ᱟᱠᱟᱫᱮᱭᱟ, ᱩᱱᱤ ᱦᱚᱲ ᱫᱚ ᱪᱮᱫᱟᱭ ᱟᱡ ᱛᱮᱜᱮ᱾ ᱟᱨ ᱦᱳᱞᱤ ᱨᱮᱱᱟᱜ ᱢᱟᱱᱮ ᱟᱨ ᱨᱚᱝ ᱨᱮᱭᱟᱜ ᱢᱟᱱᱮ ᱡᱚᱠᱷᱚᱱ ᱟᱹᱵᱤᱱ ᱵᱤᱱ ᱵᱩᱡᱷᱟᱹᱣ ᱫᱟᱲᱮᱭᱟᱜ ᱫᱮᱭᱟ, ᱟᱡ ᱛᱮᱜᱮ ᱪᱮᱫᱟᱭ᱾ ᱵᱟᱭ ᱵᱚᱲᱦᱮ ᱵᱤᱱᱟ᱾ ᱪᱮᱠᱟᱛᱮ? ᱚᱱᱟ ᱥᱩᱯᱨᱤᱢ ᱠᱳᱨᱴ ᱮ ᱢᱮᱱᱟ ᱠᱟᱜᱼᱟ, ᱚᱠᱚᱭᱟᱜ ᱢᱟᱱᱮ, ᱚᱸᱰᱮ ᱢᱮᱱᱟ, ᱥᱚᱝᱵᱤᱫᱷᱟᱱ ᱮ ᱢᱟᱱᱟ ᱟᱠᱟᱜᱼᱟ ᱡᱮ ᱚᱠᱚᱭ ᱥᱟᱞᱟᱜ ᱦᱚᱸ ᱚᱠᱟ ᱡᱤᱱᱤᱥ ᱢᱤᱫᱴᱟᱝ ᱯᱟᱨᱟᱵᱽ ᱯᱩᱱᱟᱹᱭ ᱵᱟᱢ ᱵᱚᱲᱦᱮ ᱫᱟᱲᱮᱭᱟᱭᱟ, ᱪᱮ ᱵᱟᱢ ᱥᱮᱞᱤᱵᱨᱮᱴ, ᱢᱟᱱᱮ ᱵᱟᱢ ᱵᱚᱲᱦᱮ ᱫᱟᱲᱮᱭᱟᱭᱟ᱾ ᱛᱚ ᱚᱱᱟ ᱞᱮᱠᱟ ᱦᱤᱥᱟᱹᱵ ᱛᱮ ᱱᱟᱦᱟᱜ ᱱᱚᱰᱮ ᱞᱤᱧ ᱢᱮᱱᱮᱜᱼᱟ ᱡᱮ ᱱᱩᱠᱩ ᱡᱟᱦᱟᱸᱭ ᱦᱚᱲ ᱠᱚᱠᱚ ᱚᱱᱛᱤ ᱟᱠᱟᱱᱟ, ᱵᱷᱩᱞ ᱛᱮᱠᱚ ᱚᱱᱛᱤ ᱟᱠᱟᱱᱟ, ᱚᱱᱟ ᱫᱚ ᱵᱤᱞᱠᱩᱞ ᱥᱟᱹᱨᱤ ᱠᱟᱛᱷᱟ ᱜᱮ᱾ ᱠᱩᱲᱤ ᱦᱩᱭᱮᱱ, ᱠᱚᱲᱟ ᱦᱩᱭᱮᱱ, ᱛᱚᱵᱮ ᱠᱷᱟᱱ ᱟᱵᱚ ᱢᱟ ᱮᱱᱟᱝ ᱞᱟᱦᱟ ᱨᱮᱞᱤᱧ ᱞᱟᱹᱭ ᱠᱮᱜᱼᱟ, ᱨᱚᱝ ᱫᱚ ᱢᱤᱫ ᱫᱷᱟᱣ ᱵᱚ ᱨᱟᱠᱟᱵᱟ᱾ ᱨᱚᱝ ᱫᱚ ᱢᱤᱫ ᱫᱷᱟᱣ ᱵᱚ ᱨᱟᱠᱟᱵᱟ, ᱚᱱᱟ ᱦᱩᱭᱩᱜ ᱠᱟᱱᱟ ᱫᱷᱚᱨᱚᱢ ᱧᱩᱛᱩᱢ ᱛᱮ᱾ ᱯᱟᱪᱷᱮ ᱟᱢᱛᱮ ᱟᱢ ᱨᱚᱝ ᱮᱢ ᱨᱟᱠᱟᱵ ᱠᱟᱱᱟ, ᱯᱟᱪᱷᱮ ᱟᱢ ᱨᱚᱝ ᱠᱚ ᱨᱟᱠᱟᱵ ᱟᱢ ᱠᱟᱱᱟ, ᱯᱟᱪᱷᱮᱢ ᱵᱟᱹᱲᱤᱡᱚᱜ ᱠᱟᱱᱟ ᱪᱮ? ᱯᱟᱪᱷᱮ ᱫᱷᱚᱨᱚᱢ ᱥᱟᱞᱟᱜ ᱮᱱᱮᱡ ᱠᱟᱱᱟ ᱪᱮ? ᱯᱟᱪᱷᱮ ᱚᱱᱟ ᱠᱷᱟᱹᱛᱤᱨ ᱫᱷᱚᱨᱚᱢ ᱟᱢ ᱴᱷᱮᱱ ᱵᱟᱭ ᱛᱤᱸᱜᱩᱱ ᱠᱟᱱᱟ? ᱦᱚᱸ, ᱢᱮᱱ ᱵᱤᱱ᱾ ᱱᱚᱣᱟ ᱜᱮ ᱢᱮᱱᱮᱫᱼᱟ ᱫᱚ, ᱱᱤᱛᱚᱜ ᱡᱩᱣᱟᱹᱱ ᱠᱚ ᱡᱩᱫᱤ ᱢᱤᱫ ᱵᱟᱨ ᱦᱚᱲ ᱚᱱᱠᱟ ᱠᱚ ᱮᱱᱮᱡ ᱠᱮᱭᱟ, ᱩᱱᱠᱩ ᱥᱟᱞᱟᱜ ᱢᱮᱥᱟ ᱠᱟᱛᱮ, ᱪᱷᱟᱹᱛᱤᱠ ᱠᱚ ᱥᱟᱞᱟᱜ ᱱᱤᱛᱚᱝ ᱠᱚᱲᱟ ᱠᱩᱲᱤ ᱠᱚᱠᱚ ᱮᱱᱮᱡ ᱠᱮᱭᱟ, ᱟᱪᱪᱷᱟ, ᱚᱥᱩᱵᱤᱫᱷᱟ ᱪᱮᱫ ᱦᱩᱭᱩᱜᱼᱟ? ᱢᱟᱱᱮ ᱚᱥᱩᱵᱤᱫᱷᱟ ᱜᱮ ᱱᱟᱦᱟᱜ ᱞᱤᱧ ᱞᱟᱹᱭ ᱟᱹᱵᱤᱱ ᱠᱟᱱᱟ᱾ ᱚᱱᱟ ᱚᱥᱩᱵᱤᱫᱷᱟ ᱜᱮ ᱱᱟᱦᱟᱜ ᱞᱤᱧ ᱟᱹᱜᱩᱭᱮᱫᱼᱟ ᱠᱟᱛᱷᱟ ᱨᱮᱱᱟᱜ ᱯᱚᱭᱮᱱᱴ ᱫᱚ᱾ ᱮᱱᱠᱷᱟᱱ ᱱᱟᱦᱟᱜ ᱡᱟᱦᱟᱸ ᱵᱤᱱ ᱮᱱᱮᱡ ᱠᱮᱭᱟ, ᱯᱟᱪᱷᱮ ᱵᱤᱱ ᱵᱤᱴᱚᱞ ᱮᱱᱟ ᱠᱤ? ᱱᱚᱰᱮ ᱫᱚ ᱱᱟᱦᱟᱜ ᱢᱤᱫᱴᱟᱝ ᱡᱤᱱᱤᱥᱴᱟ ᱦᱩᱭᱩᱜ ᱠᱟᱱᱟ, ᱫᱷᱚᱨᱚᱢ ᱵᱤᱱ ᱯᱟᱪᱷᱮ ᱵᱤᱱ ᱞᱮᱵᱮᱫ ᱯᱟᱨᱚᱢ ᱟᱠᱟᱫᱮᱭᱟ ᱪᱮ? ᱫᱷᱚᱨᱚᱢ ᱵᱤᱱ ᱞᱮᱵᱮᱫ ᱯᱟᱨᱚᱢᱮ ᱠᱟᱱᱟ ᱪᱮ? ᱱᱚᱣᱟ ᱡᱤᱱᱤᱥᱴᱟ ᱛᱮᱦᱮᱧ ᱩᱱᱠᱩ ᱦᱚᱲ ᱵᱟᱠᱚ ᱩᱭᱦᱟᱹᱨ ᱥᱮᱴᱮᱨ ᱟᱠᱟᱜᱼᱟ᱾ ᱚᱱᱟ ᱠᱷᱟᱹᱛᱤᱨ ᱱᱚᱣᱟ ᱡᱟᱦᱟᱸ ᱠᱚ ᱮᱱᱮᱡ ᱠᱟᱱᱟ, ᱱᱚᱣᱟ ᱫᱚ ᱱᱟᱦᱟᱜ ᱵᱟᱹᱲᱤᱡ ᱜᱮᱭᱟ᱾ ᱵᱟᱹᱲᱤᱡ ᱜᱮᱭᱟ ᱢᱟᱱᱮ ᱫᱷᱚᱨᱚᱢ ᱥᱟᱞᱟᱜ ᱵᱤᱱ ᱮᱱᱮᱡ ᱠᱟᱱᱟ᱾ ᱚᱱᱟᱛᱮ ᱟᱹᱞᱤᱧ ᱢᱟ ᱛᱮᱦᱮᱧ ᱴᱷᱟᱹᱣᱠᱟᱹ ᱞᱤᱧ ᱢᱮᱱᱟ, ᱟᱵᱚ ᱡᱟᱦᱟᱱᱟᱜ ᱠᱚ ᱟᱸᱡᱚᱢᱟ, ᱡᱚᱛᱚ ᱞᱮᱠᱟᱱ ᱠᱮᱴᱮᱜᱚᱨᱤ ᱦᱚᱲ ᱜᱮᱠᱚ ᱟᱸᱡᱚᱢᱟ᱾ ᱨᱮᱸᱜᱮᱡ ᱦᱚᱲ ᱦᱚᱸᱠᱚ ᱟᱸᱡᱚᱢᱟ, ᱚᱞᱚᱜ ᱦᱚᱲ ᱦᱚᱸᱠᱚ ᱟᱸᱡᱚᱢᱟ, ᱪᱟᱹᱠᱨᱤ ᱦᱚᱲ ᱦᱚᱸᱠᱚ ᱟᱸᱡᱚᱢᱟ, ᱟᱨ ᱟᱵᱚ ᱞᱮᱠᱟᱱ ᱥᱟᱫᱷᱟᱨᱚᱱ ᱦᱚᱲ ᱦᱚᱸᱠᱚ ᱟᱸᱡᱚᱢ ᱜᱮᱭᱟ ᱱᱟᱦᱟᱜ᱾ ᱯᱟᱪᱷᱮ ᱱᱤᱭᱟᱹ ᱠᱷᱟᱹᱛᱤᱨ ᱜᱮ ᱪᱮ ᱯᱟᱪᱷᱮ ᱫᱷᱚᱨᱚᱢ ᱵᱟᱭ ᱛᱤᱸᱜᱩᱱ ᱠᱟᱱᱟ ᱟᱵᱚ ᱴᱷᱮᱱ᱾ ᱪᱤᱠᱟᱹᱛᱮ ᱪᱟᱹᱠᱨᱤ ᱦᱚᱲ ᱠᱚᱦᱚᱸ ᱧᱮᱞ ᱵᱤᱱ, ᱪᱟᱹᱠᱨᱤ ᱪᱟᱞᱟᱣ ᱮᱱᱠᱷᱟᱱ ᱫᱚ ᱚᱱᱮ ᱠᱚ ᱢᱮᱱᱟ ᱚᱫᱟ ᱠᱷᱩᱨᱱᱤ ᱞᱮᱠᱟ ᱡᱚᱠᱷᱚᱱ ᱦᱟᱣᱮᱫ ᱜᱮᱭᱟ, ᱩᱱ ᱡᱚᱦᱚᱜ ᱠᱚ ᱡᱚᱢᱮᱜᱼᱟ ᱱᱟᱯᱟᱭ ᱜᱮ, ᱡᱚᱠᱷᱚᱱ ᱠᱚ ᱨᱤᱴᱟᱭᱟᱨᱰᱚᱜ ᱠᱟᱱᱟ, ᱟᱵᱚ ᱞᱮᱠᱟᱜᱮ ᱟᱹᱛᱩ ᱫᱤᱥᱚᱢ ᱦᱚᱲ ᱞᱮᱠᱟ ᱠᱚ ᱛᱟᱦᱮᱱ ᱠᱟᱱᱟ᱾ ᱡᱟᱦᱟᱸᱭ ᱦᱚᱲ ᱟᱹᱛᱩ ᱫᱤᱥᱚᱢ ᱦᱚᱲ, ᱡᱟᱦᱟᱸᱭ ᱠᱚ ᱚᱞᱚᱜ ᱠᱚᱲᱟ, ᱚᱞᱚᱜ ᱠᱩᱲᱤ ᱦᱚᱲ, ᱩᱱᱠᱩ ᱦᱚᱸᱠᱚ ᱡᱟᱦᱟᱸᱭ ᱠᱚ ᱠᱷᱟᱴᱟᱜ ᱠᱟᱱ, ᱡᱟᱦᱟᱸᱭ ᱠᱚ ᱟᱨᱡᱟᱣᱮᱫ, ᱵᱟᱠᱚ ᱟᱴᱟᱯ ᱠᱩᱲᱟᱹᱜ, ᱵᱟᱠᱚ ᱠᱩᱲᱟᱹᱜ ᱠᱟᱱᱟ᱾ ᱯᱟᱪᱷᱮ ᱱᱚᱜᱼᱚ ᱱᱚᱣᱟ ᱠᱚᱜᱮ ᱯᱟᱪᱷᱮ ᱫᱷᱚᱨᱚᱢ ᱨᱮᱭᱟᱜ ᱞᱮᱵᱮᱫ ᱞᱟᱸᱰᱷᱚ ᱫᱚ᱾ ᱚᱱᱟ ᱠᱷᱟᱹᱛᱤᱨ ᱱᱤᱛᱚᱜ ᱨᱤᱱ ᱦᱚᱲ ᱱᱟᱥᱮᱱᱟᱜ ᱥᱟᱭᱮᱱᱴᱤᱯᱷᱤᱠᱟᱞᱤ ᱫᱷᱚᱨᱚᱢᱟᱱᱛᱮ ᱱᱚᱣᱟ ᱠᱟᱛᱷᱟ ᱡᱟᱦᱟᱸ ᱟᱵᱚ ᱵᱚ ᱢᱮᱱᱮᱜᱼᱟ, ᱱᱚᱣᱟ ᱪᱤᱱᱛᱟᱹᱭ ᱫᱚᱨᱠᱟᱨ ᱠᱟᱱᱟ, ᱩᱭᱦᱟᱹᱨ ᱥᱮᱴᱮᱨ ᱫᱚᱨᱠᱟᱨ ᱠᱟᱱᱟ, ᱯᱟᱪᱷᱮ ᱫᱷᱚᱨᱚᱢᱤᱧ ᱵᱟᱹᱲᱤᱡᱮᱜᱼᱟ᱾ ᱮᱱᱠᱷᱟᱱ ᱱᱩᱠᱩ ᱦᱚᱲ ᱡᱟᱦᱟᱸ ᱠᱚ ᱮᱱᱮᱡ ᱠᱟᱱᱟ ᱱᱟᱦᱟᱜ ᱱᱤᱛᱚᱜ ᱮᱱᱮᱡ, ᱱᱩᱠᱩᱣᱟᱜ ᱵᱷᱚᱵᱤᱥᱥᱚᱛ ᱚᱠᱟᱨᱮ ᱵᱮᱱᱟᱜ ᱠᱟᱱᱟ? ᱫᱷᱚᱨᱚᱢ ᱢᱟ ᱱᱤᱛᱚᱜ ᱠᱷᱚᱱ ᱜᱮ ᱞᱟᱯᱟᱞᱩᱸᱰᱟᱹᱢ ᱪᱟᱹᱞᱩ ᱠᱮᱭᱟ᱾ ᱫᱷᱚᱨᱚᱢ ᱪᱤᱠᱟᱹᱭ ᱥᱟᱹᱠᱷᱤ ᱟᱢ ᱴᱷᱮᱱ? ᱛᱮᱦᱮᱧ ᱟᱢ ᱡᱟᱦᱟᱸ ᱫᱷᱚᱨᱚᱢ ᱨᱮᱱᱟᱜ ᱥᱤᱸᱫᱩᱨ ᱛᱮᱦᱮᱧ ᱯᱮ ᱫᱷᱟᱣ ᱵᱚᱸᱜᱟ ᱠᱟᱛᱮ ᱚᱛ ᱨᱮ ᱛᱚᱵᱮ ᱮᱱᱟᱝ ᱢᱤᱫᱴᱟᱝ ᱥᱤᱸᱫᱩᱨᱮᱢ ᱨᱟᱠᱟᱵ ᱫᱟᱲᱮᱭᱟᱜ ᱠᱟᱱᱟ᱾ ᱛᱮᱦᱮᱧ ᱡᱟᱦᱟᱸᱭ ᱜᱮ ᱠᱩᱲᱤ ᱦᱚᱯᱚᱱ ᱠᱚᱠᱚ ᱥᱤᱸᱫᱩᱨᱚᱜ ᱠᱟᱱ, ᱛᱮᱦᱮᱧ ᱥᱤᱸᱫᱩᱨᱚᱜ ᱢᱟᱲᱟᱝ ᱨᱮ ᱩᱱᱤ ᱯᱮ ᱫᱷᱟᱣ ᱫᱷᱚᱨᱚᱢ ᱴᱷᱮᱱᱮ ᱧᱩᱨᱟ, ᱛᱟᱯᱚᱨᱮ ᱟᱡᱟᱜ ᱥᱟᱠᱚᱢᱮ ᱥᱤᱸᱫᱩᱨᱟ, ᱛᱚᱵᱮ ᱮᱱᱟᱝ ᱚᱱᱟ ᱛᱟᱭᱚᱢ ᱮᱱᱟᱝ ᱵᱚᱦᱚᱜ ᱨᱮ ᱥᱤᱸᱫᱩᱨᱚᱜ ᱠᱟᱱᱟ᱾ ᱡᱟᱦᱟᱸ ᱠᱚᱨᱮ ᱱᱤᱛᱚᱜ ᱡᱩᱣᱟᱹᱱ ᱠᱚᱠᱚ ᱮᱱᱮᱡ ᱠᱟᱱᱟ, ᱱᱩᱠᱩ ᱱᱚᱣᱟ ᱜᱮᱭᱟᱱ ᱢᱮᱱᱟᱜᱼᱟ ᱠᱤ? ᱟᱪᱪᱷᱟ, ᱵᱟᱝ, ᱱᱚᱣᱟ ᱨᱚᱝ ᱫᱚ ᱥᱤᱸᱫᱩᱨ ᱥᱟᱞᱟᱜ ᱪᱮᱫ ᱞᱟᱹᱜᱤᱫ ᱵᱚ ᱢᱮᱥᱟᱭᱟ? ᱪᱮᱫ ᱥᱤᱸᱫᱩᱨ ᱥᱟᱞᱟᱜ ᱥᱚᱢᱟᱱ ᱜᱮᱭᱟ? ᱢᱤᱫᱴᱟᱝ ᱟᱵᱚ ᱫᱚ ᱱᱟᱦᱟᱜ ᱨᱚᱝ ᱫᱚ ᱱᱟᱦᱟᱜ ᱚᱱᱮ ᱥᱤᱸᱫᱩᱨ ᱥᱟᱞᱟᱜ ᱫᱚ ᱦᱩᱭ ᱫᱟᱲᱮᱭᱟᱜᱼᱟ, ᱮᱴᱟᱜ ᱮᱴᱟᱜ ᱨᱚᱝ ᱠᱟᱱ ᱨᱮᱦᱚᱸ ᱜᱮ᱾ ᱨᱚᱝ ᱫᱚ ᱮᱴᱟᱜ ᱮᱴᱟᱜ ᱟᱠᱟᱱ ᱠᱟᱱ ᱨᱮᱦᱚᱸ ᱜᱮ ᱦᱩᱭ ᱫᱟᱲᱮᱭᱟᱜᱼᱟ᱾ ᱟᱵᱚ ᱛᱮᱦᱮᱧ ᱫᱚ ᱟᱨᱟᱜ ᱨᱚᱝ, ᱥᱤᱸᱫᱩᱨ ᱨᱚᱝ ᱵᱚᱱ ᱥᱟᱵ ᱠᱮᱜᱼᱟ ᱟᱵᱚ ᱞᱟᱹᱜᱤᱫ᱾ ᱠᱤᱱᱛᱩ ᱱᱚᱝᱠᱟᱱᱟᱜ ᱡᱟᱦᱟᱸ ᱠᱚ ᱨᱚᱝ ᱠᱚ ᱢᱮᱱᱟᱜᱼᱟ, ᱱᱚᱣᱟ ᱦᱚᱸᱛᱚ ᱩᱱᱠᱩ ᱠᱮᱴᱮᱜᱚᱨᱤ ᱨᱮᱜᱮ ᱦᱤᱡᱩᱜ ᱠᱟᱱᱟ᱾ ᱚᱱᱟ ᱠᱷᱟᱹᱛᱤᱨ ᱛᱮ ᱟᱹᱞᱤᱧᱟᱜ ᱢᱮᱱ ᱫᱚ ᱱᱟᱦᱟᱜ ᱱᱚᱣᱟ ᱞᱤᱧ ᱢᱮᱱᱮᱜᱼᱟ ᱡᱮ ᱱᱩᱠᱩ ᱦᱚᱲ ᱫᱚ ᱡᱟᱦᱟᱸᱭ ᱠᱚᱠᱚ ᱮᱱᱮᱡ ᱠᱟᱱᱟ, ᱩᱱᱠᱩᱣᱟᱜ ᱟᱜᱟᱢ ᱟᱠᱚ ᱠᱚ ᱪᱤᱱᱛᱟᱹ ᱧᱚᱜ ᱫᱚᱨᱠᱟᱨ ᱠᱟᱱᱟ᱾ ᱟᱨ ᱢᱤᱫᱴᱟᱝ ᱯᱚᱭᱮᱱᱴ ᱱᱟᱦᱟᱜ ᱱᱚᱰᱮ ᱞᱤᱧ ᱢᱮᱱ ᱠᱟᱜ ᱠᱟᱱᱟ, ᱮᱱᱟᱝ ᱨᱮᱜᱮ ᱵᱚᱱ ᱜᱟᱞᱢᱟᱨᱟᱣ ᱟᱠᱟᱜᱼᱟ, ᱞᱟᱦᱟ ᱠᱚᱨᱮ ᱟᱹᱰᱤ ᱫᱷᱟᱣ ᱦᱚᱸᱵᱚ ᱨᱚᱲ ᱟᱠᱟᱫ ᱜᱮᱭᱟ, ᱱᱚᱣᱟ ᱫᱤᱥᱚᱢ ᱦᱤᱱᱫᱩ ᱠᱚᱠᱚ ᱫᱚᱠᱷᱚᱞ ᱞᱟᱹᱜᱤᱫ, ᱦᱤᱱᱫᱩ ᱨᱮᱭᱟᱜ ᱯᱚᱨᱚᱵᱽ ᱯᱩᱱᱟᱹᱭ ᱟᱨᱴᱤᱠᱟᱞ 342 ᱞᱮᱠᱟ ᱦᱤᱥᱟᱹᱵ ᱛᱮ ᱡᱩᱫᱤ ᱟᱹᱵᱤᱱᱟᱜ ᱟᱹᱨᱤᱪᱟᱹᱞᱤ ᱠᱷᱚᱱ ᱵᱤᱱ ᱥᱟᱦᱟᱜ ᱠᱟᱱᱟ, ᱮᱱᱠᱷᱟᱱ ᱫᱚ ᱱᱟᱦᱟᱜ ᱦᱤᱱᱫᱩ ᱨᱮᱠᱚ ᱫᱷᱟᱲᱟᱯ ᱧᱟᱢᱮᱫ᱾ ᱚᱱᱟᱛᱮ ᱱᱤᱛᱚᱜ ᱨᱮᱱ ᱦᱟᱨᱟ ᱡᱩᱣᱟᱹᱱ ᱠᱚᱲᱟ ᱠᱚ ᱡᱟᱦᱟᱸ ᱜᱮ ᱦᱳᱞᱤ ᱯᱮ ᱮᱱᱮᱡ ᱠᱟᱱ ᱟᱨ ᱦᱳᱞᱤ ᱮᱱᱮᱡ ᱨᱮ ᱥᱚᱠᱛᱚ ᱯᱮ ᱵᱩᱞ ᱟᱠᱟᱱ, ᱴᱷᱤᱠ ᱜᱮᱭᱟ, ᱯᱟᱪᱷᱮ 342 ᱮᱢ ᱨᱟᱹᱯᱩᱫᱮᱭᱟ, ᱯᱟᱪᱷᱮ ᱦᱤᱱᱫᱩ ᱨᱮ ᱟᱢ ᱠᱚ ᱰᱷᱟᱠᱟ ᱠᱷᱟᱹᱲᱮᱫ ᱢᱮᱭᱟ, ᱯᱟᱪᱷᱮ ᱟᱢ ᱛᱮᱢ ᱥᱚᱲᱚ ᱵᱚᱞᱚᱱ ᱠᱟᱱᱟ, ᱚᱱᱟ ᱱᱟᱥᱮᱱᱟᱜ ᱟᱢ ᱠᱟᱹᱴᱤᱡ ᱫᱷᱮᱭᱟᱱ ᱮᱢᱟᱜ ᱫᱚᱨᱠᱟᱨ ᱠᱟᱱᱟ᱾ ᱚᱱᱟ ᱫᱷᱮᱭᱟᱱ ᱡᱩᱫᱤ ᱟᱹᱵᱤᱱ ᱵᱤᱱ ᱮᱢᱟᱜ ᱠᱟᱱᱟ, ᱮᱱᱠᱷᱟᱱ ᱫᱚ ᱱᱟᱜ ᱦᱳᱞᱤ ᱫᱚ ᱟᱹᱵᱤᱱ ᱛᱮᱜᱮ ᱵᱤᱱ ᱨᱩᱠᱟᱹᱵᱟ᱾ ᱟᱹᱵᱤᱱ ᱛᱮᱜᱮ ᱵᱤᱱ ᱴᱷᱤᱠᱟᱹ ᱧᱟᱢ ᱫᱟᱲᱮᱭᱟᱜᱼᱟ ᱪᱮᱫ ᱤᱧ ᱜᱟᱹᱞᱛᱤ ᱜᱚᱫ ᱠᱟᱜᱼᱟ᱾ ᱪᱮᱫᱟᱜ ᱪᱮ ᱟᱹᱵᱤᱱ ᱫᱚᱵᱤᱱ ᱠᱮᱯᱪᱟᱨ ᱟᱠᱟᱱᱟ ᱡᱮ ᱥᱟᱹᱨᱤᱜᱮ ᱯᱷᱟᱨᱱᱟ ᱛᱮᱦᱮᱧ ᱦᱳᱞᱤ ᱮᱱᱮᱡ ᱠᱮᱜᱼᱟᱭ, ᱥᱟᱵ ᱮᱱᱟᱢ, ᱠᱮᱯᱪᱟᱨ ᱮᱱᱟᱢ, ᱟᱢ ᱫᱚ ᱦᱳᱞᱤ ᱟᱠᱟᱱᱟ᱾ ᱟᱨ ᱫᱷᱤᱱᱟᱹᱝ ᱫᱚᱢ ᱞᱟᱹᱭᱩᱜ ᱠᱟᱱᱟ, "ᱟᱞᱮ ᱫᱚᱞᱮ ᱱᱤᱨᱲᱟᱹ ᱜᱮᱭᱟ, ᱟᱞᱮ ᱫᱚ ᱦᱤᱱᱫᱩ ᱥᱟᱞᱟᱜ ᱫᱚ ᱪᱮᱫ ᱡᱟᱱᱟ, ᱢᱟᱱᱮ, ᱪᱮᱫ ᱦᱚᱸ ᱛᱟᱞᱮ ᱥᱟᱹᱜᱟᱹᱭ ᱵᱟᱹᱱᱩᱜ ᱟᱹᱱᱤᱡ᱾" ᱱᱚᱜᱼᱚᱭ ᱫᱚ᱾ ᱚᱱᱟᱛᱮ ᱱᱚᱣᱟ ᱟᱹᱵᱤᱱᱟᱜ ᱪᱮᱱᱮᱞ ᱢᱟᱫᱽᱫᱷᱚᱢ ᱛᱮᱜᱮᱞᱤᱧ ᱞᱟᱹᱭ ᱛᱟᱨᱟ ᱟᱠᱚᱣᱟ, ᱡᱟᱦᱟᱸᱭ ᱠᱚ ᱦᱟᱨᱟ ᱡᱩᱣᱟᱹᱱ ᱠᱚᱲᱟ ᱠᱚ ᱦᱳᱞᱤ ᱠᱚ ᱮᱱᱮᱡ ᱠᱟᱱᱟ, ᱠᱤᱵᱟ ᱦᱟᱨᱟ ᱡᱩᱣᱟᱹᱱ ᱠᱚᱲᱟ ᱠᱩᱲᱤ ᱠᱚᱨᱮᱱ ᱟᱭᱳ ᱵᱟᱵᱟ ᱠᱚ ᱱᱤᱭᱟᱹ ᱠᱟᱛᱷᱟ ᱟᱸᱡᱚᱢ ᱪᱤᱨᱜᱟᱹᱞᱚᱜ ᱢᱟ ᱡᱮ ᱫᱷᱚᱨᱚᱢ ᱯᱟᱪᱷᱮᱢ ᱵᱟᱹᱲᱤᱡᱮᱜᱼᱟ, ᱯᱟᱪᱷᱮ 342 ᱮᱢ ᱞᱮᱵᱮᱫ ᱯᱟᱨᱚᱢᱮᱜᱼᱟ, ᱟᱨ ᱵᱟᱝᱠᱷᱟᱱ ᱫᱷᱤᱱᱟᱹᱝ ᱦᱤᱱᱫᱩ ᱴᱚᱨᱚᱰᱟᱝ ᱨᱮᱠᱚ ᱥᱟᱢᱵᱟᱣ ᱜᱤᱰᱤ ᱠᱟᱢᱟ, ᱟᱫᱚᱢ ᱢᱮᱱᱟ, "ᱟᱞᱮ ᱫᱚᱞᱮ ᱱᱤᱨᱲᱟᱹ ᱜᱮᱭᱟ, ᱟᱞᱮ ᱫᱚᱞᱮ ᱥᱟᱨᱱᱟ ᱫᱷᱚᱨᱚᱢ ᱦᱚᱲ ᱠᱟᱱᱟ᱾" ᱟᱨᱮ ᱵᱷᱟᱹᱭ, ᱥᱟᱨᱱᱟ ᱫᱷᱚᱨᱚᱢ ᱨᱮ ᱵᱤᱫᱷᱤ ᱵᱤᱫᱷᱟᱱ ᱨᱮᱜᱮ ᱵᱟᱹᱱᱩᱜ ᱟᱹᱱᱤᱡ, ᱥᱟᱨᱱᱟ ᱫᱷᱚᱨᱚᱢ ᱨᱮ ᱟᱹᱨᱤᱪᱟᱹᱞᱤ ᱨᱮᱜᱮ ᱵᱟᱹᱱᱩᱜ ᱟᱹᱱᱤᱡ ᱡᱮ ᱟᱵᱚ ᱨᱚᱝ ᱵᱚᱱ ᱮᱱᱮᱡᱼᱟ ᱢᱮᱱᱛᱮ᱾ ᱮᱱᱠᱷᱟᱱ ᱟᱹᱨᱤᱪᱟᱹᱞᱤ ᱜᱮ ᱛᱟᱢ ᱵᱟᱹᱱᱩᱜ ᱟᱹᱱᱤᱡ, ᱟᱨᱮᱢ ᱮᱱᱮᱡ ᱠᱟᱱᱟ, ᱟᱨᱮᱢ ᱞᱟᱹᱭᱩᱜ ᱠᱟᱱᱟ, "ᱟᱞᱮ ᱫᱚᱞᱮ ᱱᱤᱨᱲᱟᱹ ᱦᱚᱲ ᱠᱟᱱᱟ᱾" ᱭᱟ, ᱱᱤᱨᱲᱟᱹ ᱫᱚ ᱚᱠᱟᱨᱮᱢ ᱱᱤᱨᱲᱟᱹ ᱟᱠᱟᱱᱟ? ᱟᱢᱟᱢ ᱥᱚᱞᱟ ᱯᱚᱠᱚ ᱪᱟᱵᱟ ᱟᱠᱟᱱᱟ᱾ ᱟᱢᱟᱜ ᱦᱟᱡᱟᱨ ᱦᱚᱲ ᱠᱚ ᱨᱚᱝ ᱟᱠᱟᱫ ᱢᱮᱭᱟ᱾ ᱚᱠᱚᱭ ᱛᱚ ᱱᱤᱨᱲᱟᱹ? ᱫᱷᱚᱨᱚᱢ ᱴᱷᱮᱱ ᱫᱷᱤᱱᱟᱹᱝ ᱦᱤᱨᱞᱟᱹᱭ ᱠᱷᱟᱱ, ᱫᱷᱚᱨᱚᱢ ᱫᱷᱤᱱᱟᱹᱝ ᱮᱢ ᱥᱟᱹᱠᱷᱤ ᱠᱟᱛᱮ ᱡᱚᱠᱷᱚᱱᱮᱢ ᱨᱚᱝᱮ ᱠᱟᱱᱟ, ᱟᱨ ᱵᱟᱠᱷᱟᱱ ᱫᱷᱚᱨᱚᱢ ᱥᱟᱹᱠᱷᱤ ᱠᱟᱛᱮ ᱡᱚᱠᱷᱚᱱᱮᱢ ᱨᱚᱝᱚᱜ ᱠᱟᱱᱟ, ᱩᱱ ᱡᱚᱦᱚᱜ ᱫᱚ ᱚᱠᱟ ᱱᱤᱨᱲᱟᱹ ᱛᱮᱢ ᱨᱚᱝᱚᱜ ᱠᱟᱱᱟ? ᱯᱟᱪᱷᱮ ᱯᱟᱯ ᱞᱟᱴᱷᱟ ᱟᱠᱟᱫ ᱢᱮᱭᱟ ᱠᱤ? ᱚᱱᱮ ᱚᱱᱟ ᱡᱤᱱᱤᱥ ᱠᱚ ᱟᱵᱚ ᱪᱟᱨᱪᱟ ᱨᱮᱱᱟᱜ ᱫᱚᱨᱠᱟᱨ ᱠᱟᱱᱟ᱾ ᱚᱱᱟᱛᱮ ᱡᱩᱣᱟᱹᱱ ᱠᱚ ᱦᱩᱸᱥᱤᱭᱟᱹᱨᱚᱜ ᱯᱮ᱾ ᱢᱟ ᱢᱮᱱ ᱵᱮᱱ᱾ ᱦᱚᱸ, ᱚᱱᱟᱛᱮ ᱡᱩᱣᱟᱹᱱ ᱠᱚᱞᱤᱧ ᱢᱮᱛᱟ ᱠᱚᱣᱟ, ᱱᱚᱣᱟ ᱵᱷᱤᱰᱤᱭᱳ ᱡᱩᱫᱤ ᱱᱟᱦᱟᱜ ᱯᱮ ᱧᱮᱞᱟ, ᱟᱯᱮ ᱩᱭᱦᱟᱹᱨᱚᱜ ᱯᱮ᱾ ᱟᱨ ᱥᱚᱝᱵᱤᱫᱷᱟᱱ ᱨᱮᱱᱟᱜ ᱟᱨᱴᱤᱠᱮᱞ 342 ᱟᱵᱚ ᱱᱟᱥᱮᱱᱟᱜ ᱯᱟᱲᱦᱟᱣ ᱧᱚᱜ ᱯᱮ᱾ ᱤᱱᱟᱹ ᱥᱚᱝᱵᱤᱫᱷᱟᱱ ᱨᱮᱱᱟᱜ 342 ᱡᱩᱫᱤ ᱯᱮ ᱯᱟᱲᱦᱟᱣ ᱠᱮᱜᱼᱟ, ᱟᱯᱮ ᱟᱯᱮ ᱛᱮᱜᱮ ᱱᱟᱦᱟᱜ ᱦᱳᱞᱤ ᱮᱱᱮᱡ ᱫᱚᱯᱮ ᱵᱟᱹᱜᱤᱭᱟ᱾ ᱟᱨ ᱦᱳᱞᱤ ᱨᱮᱱᱟᱜ ᱢᱚᱦᱚᱛᱛᱚ ᱫᱚ ᱪᱮᱫ ᱦᱚᱸ ᱵᱟᱝ ᱠᱟᱱᱟ᱾ ᱨᱚᱝ ᱛᱮᱢ ᱚᱡᱽᱨᱟ ᱜᱤᱰᱤᱭᱟ ᱟᱨ ᱚᱱᱟᱢ ᱢᱮᱱᱟ ᱮᱱᱮᱡ ᱠᱟᱱᱟ᱾ ᱨᱚᱝ ᱛᱮᱢ ᱚᱡᱽᱨᱟ ᱜᱤᱰᱤᱭᱟ, ᱚᱱᱟᱢ ᱢᱮᱱᱟ ᱮᱱᱮᱡ ᱠᱟᱱᱟ᱾ ᱮᱱᱠᱷᱟᱱ ᱫᱚ ᱚᱠᱟ ᱫᱚ ᱵᱮᱥᱟᱜ ᱠᱟᱱᱟ ᱛᱚᱵᱮ? ᱦᱚᱸ᱾ ᱟᱪᱪᱷᱟ, ᱢᱟ ᱢᱮᱱ ᱢᱮ᱾ ᱟᱪᱪᱷᱟ, ᱱᱤᱲᱚᱢᱚᱬᱤ ᱜᱚᱢᱠᱮ, ᱢᱩᱪᱟᱹᱫ ᱨᱮ ᱟᱹᱵᱤᱱ ᱴᱷᱮᱱ ᱱᱚᱣᱟ ᱢᱟᱱᱮ ᱵᱟᱲᱟᱭ ᱥᱟᱱᱟ ᱞᱤᱧᱟ, ᱪᱮᱫ ᱟᱵᱚ ᱱᱚᱣᱟ ᱠᱚ ᱡᱟᱦᱟᱸ ᱦᱩᱭᱩᱜ ᱠᱟᱱᱟ, ᱪᱮᱫ ᱱᱚᱣᱟ ᱦᱚᱸ ᱟᱵᱚᱣᱟᱜ ᱥᱟᱢᱟᱡᱤᱠ ᱥᱚᱪᱮᱛᱚᱱ ᱨᱮᱱᱟᱜ ᱦᱚᱸ ᱚᱵᱷᱟᱵᱽ ᱢᱮᱱᱟᱜ ᱟᱠᱟᱫᱼᱟ? ᱟᱹᱰᱤ ᱛᱮᱫ, ᱟᱹᱰᱤ ᱛᱮᱫ ᱫᱚ ᱱᱚᱣᱟ ᱠᱟᱱᱟ, ᱟᱵᱚ ᱡᱟᱦᱟᱸ ᱥᱚᱢᱟᱡᱽ ᱥᱤᱥᱴᱮᱢ ᱵᱟᱠᱷᱟᱱ ᱵᱮᱵᱚᱥᱛᱷᱟ ᱛᱟᱵᱚᱱ ᱢᱮᱱᱟᱜᱼᱟ, ᱟᱹᱛᱩ ᱫᱤᱥᱚᱢ ᱨᱮ ᱢᱟᱹᱡᱷᱤ ᱠᱚ, ᱯᱟᱨᱜᱟᱱᱟ ᱠᱚ ᱢᱮᱱᱟᱜ ᱠᱚᱣᱟ, ᱫᱮᱥ ᱯᱟᱨᱜᱟᱱᱟ ᱠᱚ ᱢᱮᱱᱟᱜ ᱠᱚᱣᱟ, ᱱᱩᱠᱩ ᱱᱚᱣᱟ ᱵᱟᱠᱚ ᱪᱚᱨᱪᱟᱭᱮᱫᱼᱟ, ᱵᱟᱠᱷᱟᱱ ᱱᱩᱠᱩ ᱱᱚᱣᱟ ᱨᱮᱭᱟᱜ ᱫᱟᱵᱚᱱ ᱵᱟᱠᱚ ᱮᱢᱚᱜ ᱠᱟᱱᱟ᱾ ᱛᱮᱦᱮᱧ ᱟᱵᱚ ᱵᱚᱱ ᱧᱮᱞᱟ, ᱡᱟᱦᱟᱸ ᱦᱳᱞᱤ ᱠᱚ ᱮᱱᱮᱡ ᱠᱟᱱᱟ, ᱦᱳᱞᱤ ᱨᱮ ᱟᱵᱚᱣᱟᱜ ᱪᱮᱫ ᱵᱟᱹᱲᱤᱡᱚᱜ ᱠᱟᱱᱟ, ᱚᱱᱟ ᱨᱮᱭᱟᱜ ᱢᱟ ᱠᱤᱪᱷᱤ ᱠᱟᱛᱷᱟ ᱟᱹᱵᱤᱱ ᱛᱤᱠᱤᱱ ᱠᱤᱱ ᱞᱟᱹᱭ ᱠᱮᱜᱼᱟ, ᱟᱹᱞᱤᱧ ᱦᱚᱸ ᱱᱚᱣᱟ ᱞᱤᱧ ᱞᱟᱹᱭ ᱧᱚᱜᱟ ᱡᱮ ᱛᱮᱦᱮᱧ ᱦᱳᱞᱤ ᱮᱱᱮᱡ ᱠᱟᱛᱮ ᱫᱚ ᱟᱵᱚᱨᱮᱱ ᱡᱟᱦᱟᱸ ᱟᱵᱚᱣᱟᱜ ᱡᱟᱦᱟᱸ ᱥᱮᱨᱣᱟ ᱢᱮᱱᱟᱜᱼᱟ, ᱵᱟᱠᱷᱟᱱ ᱡᱤᱣᱤ ᱦᱚᱲᱢᱚ ᱢᱮᱱᱟᱜᱼᱟ, ᱟᱵᱚᱣᱟᱜ ᱡᱟᱦᱟᱸ ᱱᱤᱨᱟᱹᱭ ᱢᱮᱱᱟᱜᱼᱟ, ᱚᱱᱟ ᱛᱮᱫ ᱵᱟᱹᱲᱤᱡᱚᱜ ᱠᱟᱱᱟ, ᱚᱡᱽᱨᱟᱜ ᱠᱟᱱᱟ᱾ ᱡᱟᱦᱟᱸ ᱤᱫᱤ ᱠᱟᱛᱮ ᱟᱹᱵᱤᱱ ᱨᱤᱱ ᱵᱚᱸᱜᱟ ᱵᱩᱨᱩ, ᱟᱹᱵᱤᱱ ᱨᱤᱱ ᱡᱟᱦᱮᱨ ᱵᱚᱸᱜᱟ, ᱟᱹᱵᱤᱱ ᱨᱤᱱ ᱚᱲᱟᱜ ᱵᱚᱸᱜᱟ, ᱜᱚᱲᱟ ᱵᱚᱸᱜᱟ, ᱡᱟᱦᱟᱸ ᱜᱮ ᱡᱚᱢᱥᱤᱢ ᱯᱟᱛᱟ ᱵᱚᱸᱜᱟ, ᱡᱟᱦᱟᱸ ᱜᱮ ᱵᱚᱸᱜᱟ ᱵᱩᱨᱩ ᱢᱮᱱᱟᱜ ᱠᱚᱣᱟ ᱡᱟᱹᱛᱤ ᱜᱩᱥᱴᱤ ᱨᱮ, ᱱᱩᱠᱩ ᱵᱚᱸᱜᱟ ᱫᱚ ᱟᱹᱵᱤᱱ ᱫᱚᱵᱤᱱ ᱚᱡᱽᱨᱟᱭᱮᱱᱟ, ᱵᱟᱹᱲᱤᱡ ᱮᱱᱟ ᱵᱤᱱ, ᱟᱫᱚ ᱩᱱᱠᱩ ᱫᱚ ᱵᱟᱠᱚ ᱥᱟᱹᱠᱭᱟᱹᱛ ᱟᱹᱵᱤᱱᱟ᱾ ᱡᱟᱦᱟᱸ ᱤᱫᱤ ᱠᱟᱛᱮ ᱟᱹᱵᱤᱱ ᱫᱚ ᱛᱟᱭᱚᱢ ᱫᱚ ᱵᱟᱹᱭ ᱵᱟᱹᱭ ᱛᱮ ᱥᱟᱱᱛᱟᱲᱟᱜ ᱵᱟᱠᱷᱟᱱ ᱟᱹᱫᱤᱵᱟᱹᱥᱤ ᱠᱚᱣᱟᱜ ᱡᱟᱦᱟᱸ ᱜᱮ ᱯᱚᱨᱚᱵᱽ ᱯᱩᱱᱟᱹᱭ ᱢᱮᱱᱟᱜᱼᱟ, ᱵᱚᱸᱜᱟ ᱵᱩᱨᱩ ᱢᱮᱱᱟᱜᱼᱟ, ᱚᱱᱟ ᱨᱮᱫᱚ ᱵᱟᱭ ᱥᱩᱨᱩᱜ ᱠᱟᱱᱟ ᱵᱮᱱᱟ, ᱟᱹᱵᱤᱱ ᱫᱚᱵᱤᱱ ᱚᱡᱽᱨᱟᱭᱮᱱᱟ᱾ ᱚᱱᱮ ᱱᱟᱦᱟᱜ ᱡᱟᱦᱟᱸ ᱵᱤᱴᱚᱞ ᱠᱟᱛᱷᱟ ᱠᱤᱱ ᱢᱮᱱ ᱠᱮᱜᱼᱟ, ᱚᱱᱮ ᱚᱱᱟ ᱠᱚ ᱵᱟᱹᱲᱤᱡ ᱮᱱ ᱠᱷᱟᱹᱛᱤᱨ ᱛᱮ ᱱᱤᱛᱚᱜᱟᱜ ᱡᱩᱜᱽ ᱨᱮ ᱟᱵᱚ ᱱᱚᱣᱟ ᱡᱟᱹᱛᱤ ᱨᱮ ᱡᱩᱢᱤᱫᱚᱜ ᱠᱟᱛᱷᱟ ᱡᱟᱦᱟᱸ ᱛᱤᱱᱟᱹᱜ ᱜᱮ ᱜᱟᱶᱛᱟ ᱠᱚ ᱢᱮᱱᱮᱫ, ᱵᱟᱝ ᱡᱩᱢᱤᱫᱚᱜ ᱛᱮᱵᱚ ᱵᱚᱞᱚᱱ ᱠᱟᱱᱟ, ᱵᱟᱭ ᱡᱩᱢᱤᱫᱚᱜ ᱥᱟᱱᱟᱭᱮᱫ ᱵᱚᱱᱟ᱾ ᱟᱫᱚ ᱟᱢ ᱢᱟᱢ ᱚᱡᱽᱨᱟ ᱟᱠᱟᱱᱟ, ᱵᱟᱹᱲᱤᱡ ᱦᱚᱸ ᱚᱸᱰᱮᱢ ᱪᱟᱞᱟᱣ ᱫᱟᱲᱮᱭᱟᱜ ᱛᱮ, ᱚᱱᱠᱟ ᱜᱮ ᱛᱮᱦᱮᱧ ᱱᱚᱣᱟ ᱫᱤᱥᱚᱢ ᱨᱮ ᱢᱤᱫᱴᱟᱝ ᱱᱤᱨᱟᱹᱭ ᱦᱚᱲ ᱢᱮᱱᱟᱜ ᱠᱚᱣᱟ, ᱩᱱᱠᱩ ᱫᱚᱠᱚ ᱢᱟᱹᱱᱢᱤ ᱠᱟᱱᱟ᱾ ᱡᱟᱦᱟᱸᱭ ᱠᱚ ᱢᱟᱹᱱᱢᱤ ᱠᱷᱚᱱ ᱠᱚ ᱮᱴᱟᱜ ᱟᱠᱟᱱᱟ, ᱩᱱᱠᱩ ᱜᱮᱠᱚ ᱢᱮᱛᱟ ᱠᱚ ᱠᱟᱱᱟ ᱫᱟᱹᱱᱢᱤ᱾ ᱡᱟᱦᱟᱸᱭ ᱫᱟᱹᱱᱢᱤ ᱠᱚᱣᱟᱜ ᱫᱤᱥᱚᱢ ᱱᱤᱛᱚᱜ ᱪᱟᱞᱟᱜ ᱠᱟᱱᱟ, ᱩᱱᱠᱩ ᱫᱟᱹᱱᱢᱤ ᱠᱚᱣᱟᱜ ᱤᱫᱤ ᱠᱟᱛᱮ ᱜᱮ, ᱫᱟᱹᱱᱢᱤ ᱠᱚᱣᱟᱜ ᱫᱚ ᱨᱟᱭ ᱨᱤᱛ, ᱪᱮᱫ ᱦᱚᱸ ᱛᱟᱠᱚ ᱵᱮᱵᱚᱥᱛᱷᱟ ᱵᱟᱭ ᱛᱟᱦᱮᱱᱟ᱾ ᱡᱟᱦᱟᱸ ᱤᱫᱤ ᱠᱟᱛᱮ ᱫᱚ ᱩᱱᱠᱩᱣᱟᱜ ᱫᱚ ᱡᱚᱛᱚᱣᱟᱜ ᱜᱮ, ᱡᱟᱦᱟᱸ ᱞᱮᱠᱟ ᱨᱚᱝ ᱨᱮᱭᱟᱜ ᱠᱟᱛᱷᱟ ᱵᱚ ᱢᱮᱱ ᱠᱮᱜᱼᱟ, ᱨᱚᱝ ᱫᱚ ᱥᱤᱸᱫᱩᱨ ᱨᱚᱝ ᱠᱟᱱ ᱜᱮᱭᱟ, ᱚᱱᱟ ᱦᱚᱸ ᱨᱚᱝ ᱠᱟᱱ ᱜᱮᱭᱟ, ᱢᱮᱱᱠᱷᱟᱱ ᱥᱤᱸᱫᱩᱨ ᱫᱚ ᱢᱟᱱᱱᱚᱛᱟ ᱵᱚ ᱮᱢ ᱟᱠᱟᱫ ᱠᱷᱟᱹᱛᱤᱨ ᱚᱱᱟᱛᱮ ᱵᱚᱸᱜᱟ ᱵᱩᱨᱩ ᱵᱚ ᱫᱮᱵᱟ ᱥᱮᱵᱟᱭᱮᱫ ᱠᱚᱣᱟ᱾ ᱚᱱᱟ ᱛᱮᱜᱮ ᱟᱵᱚᱨᱮᱱ ᱟᱭᱳ ᱠᱚ, ᱵᱟᱠᱷᱟᱱ ᱡᱟᱦᱟᱸᱭ ᱜᱮ ᱛᱤᱨᱞᱟᱹ ᱦᱚᱯᱚᱱ ᱠᱚ, ᱵᱟᱹᱦᱩ ᱠᱚ, ᱱᱩᱠᱩ ᱦᱚᱸᱵᱚ ᱫᱮᱵᱟ ᱥᱮᱵᱟᱭᱮᱫ ᱠᱚᱣᱟ᱾ ᱱᱚᱣᱟ ᱨᱮᱱᱟᱜ ᱡᱟᱦᱟᱸ ᱢᱟᱱᱱᱚᱛᱟ ᱮᱴᱟᱜ ᱡᱟᱹᱛᱤ ᱨᱮ ᱡᱟᱦᱟᱸ ᱵᱟᱹᱱᱩᱜᱼᱟ, ᱩᱱᱠᱩ ᱫᱚ ᱪᱮᱫ ᱪᱚᱝ ᱪᱮᱫ ᱚᱱᱟ ᱛᱟᱠᱚ, ᱩᱱᱠᱩ ᱫᱚ ᱵᱟᱠᱚ ᱵᱟᱲᱟᱭᱟ ᱪᱚᱠᱚ ᱵᱟᱲᱟᱭᱟᱠᱚ, ᱩᱱᱠᱩᱣᱟᱜ ᱠᱟᱛᱷᱟ ᱫᱚ ᱵᱟᱵᱚ ᱢᱮᱢᱮᱱᱟ᱾ ᱢᱮᱱᱠᱷᱟᱱ ᱟᱵᱚᱨᱮᱱ ᱦᱚᱲ ᱫᱚ ᱩᱱᱟᱹᱜ ᱵᱟᱲᱟᱭ ᱠᱟᱛᱮ, ᱟᱵᱚᱨᱮᱱ ᱦᱟᱯᱲᱟᱢ ᱠᱚ ᱥᱮᱛᱟᱜ ᱵᱟᱲᱟᱭ ᱠᱟᱛᱮ, ᱛᱮᱦᱮᱧ ᱱᱚᱣᱟ ᱨᱮᱱᱟᱝ ᱥᱚᱪᱮᱛᱚᱱᱟ ᱟᱭᱳᱼᱵᱟᱵᱟ ᱦᱚᱸ ᱟᱵᱚᱨᱮᱱ ᱜᱤᱫᱽᱨᱟᱹ ᱵᱚ ᱟᱲᱟᱜ ᱜᱤᱰᱤ ᱟᱠᱟᱫ ᱠᱚᱣᱟ, ᱦᱚᱯᱚᱱ ᱮᱨᱟ ᱵᱚ ᱟᱲᱟᱜ ᱜᱤᱰᱤ ᱟᱠᱟᱫ ᱠᱚᱣᱟ, ᱟᱨ ᱚᱱᱟ ᱥᱟᱶᱛᱮ ᱟᱵᱚᱨᱮᱱ ᱢᱟᱹᱡᱷᱤ ᱠᱚ, ᱱᱟᱭᱠᱮ ᱠᱚ, ᱟᱨ ᱡᱟᱦᱟᱸ ᱜᱮ ᱟᱹᱛᱩ ᱫᱤᱥᱚᱢ ᱨᱮ ᱢᱮᱱᱟᱜ ᱟᱠᱟᱫ ᱠᱚᱣᱟ ᱯᱟᱨᱜᱟᱱᱟ ᱠᱚ, ᱱᱩᱠᱩ ᱦᱚᱸ ᱱᱚᱣᱟ ᱤᱫᱤ ᱠᱟᱛᱮ ᱟᱹᱛᱩ ᱫᱤᱥᱚᱢ ᱨᱮᱭᱟᱜ ᱪᱚᱨᱪᱟ ᱟᱨ ᱱᱚᱣᱟ ᱨᱮᱭᱟᱜ ᱠᱟᱛᱷᱟ ᱵᱟᱝᱠᱚ ᱜᱟᱯᱟᱞᱢᱟᱨᱟᱜ ᱠᱟᱱ ᱤᱫᱤ ᱠᱟᱛᱮ ᱱᱚᱣᱟ ᱫᱚᱵᱚ ᱥᱟᱹᱫᱷᱩᱲᱟᱹᱱ ᱥᱟᱶᱛᱟ ᱟᱲᱟᱜ ᱜᱤᱰᱤ ᱟᱠᱟᱫ ᱤᱫᱤ ᱠᱟᱛᱮ ᱛᱮᱦᱮᱧ ᱫᱚ ᱟᱵᱚ ᱫᱚ ᱱᱤᱛᱚᱜ ᱫᱚᱵᱚ ᱰᱟᱭᱢᱟᱰᱩᱵᱩᱞᱚᱜ ᱠᱟᱱᱟ, ᱱᱚᱣᱟ ᱫᱤᱠᱩ ᱥᱮᱫ ᱮᱢ ᱪᱟᱞᱟᱜ ᱠᱟᱱᱟ, ᱟᱢᱟᱜ ᱮᱢ ᱥᱟᱵ ᱫᱟᱲᱮᱭᱟᱜ ᱠᱟᱱᱟ᱾ ᱚᱱᱟ ᱛᱮᱵᱚ ᱱᱤᱛᱚᱜ ᱫᱚᱵᱚ ᱟᱵᱚ ᱦᱚᱸ ᱵᱤᱴᱞᱟᱹ ᱦᱟᱥᱟ ᱥᱮᱫ ᱵᱚ ᱪᱟᱞᱟᱣ ᱟᱠᱟᱱ ᱤᱫᱤ ᱠᱟᱛᱮ ᱛᱮᱦᱮᱧ ᱟᱹᱞᱤᱧ ᱢᱩᱪᱟᱹᱫ ᱨᱮ ᱱᱚᱣᱟ ᱞᱤᱧ ᱢᱮᱱᱟ, ᱱᱤᱛᱚᱜ ᱡᱟᱦᱟᱸ ᱛᱤᱱᱟᱹᱜ ᱜᱮ ᱜᱟᱶᱛᱟ ᱠᱚ ᱪᱟᱞᱟᱜ ᱠᱟᱱᱟ ᱟᱨ ᱡᱟᱦᱟᱸ ᱛᱤᱱᱟᱹᱜ ᱜᱮ ᱟᱵᱚ ᱢᱟᱹᱡᱷᱤ ᱯᱟᱨᱜᱟᱱᱟ ᱢᱚᱦᱚᱞ ᱠᱚ, ᱢᱟᱹᱡᱷᱤ ᱯᱟᱨᱜᱟᱱᱟ, ᱵᱟᱠᱷᱟᱱ ᱢᱟᱨᱟᱣ ᱠᱚ ᱡᱟᱦᱟᱸ ᱜᱮ ᱢᱮᱱᱟᱜᱼᱟ, ᱡᱟᱦᱟᱸ ᱛᱤᱱᱟᱹᱜ ᱜᱮ ᱜᱟᱶᱛᱟ, ᱡᱚᱛᱚ ᱦᱚᱲ ᱱᱚᱣᱟ ᱨᱮᱭᱟᱜ ᱟᱹᱛᱩ ᱫᱤᱥᱚᱢ ᱨᱮ ᱥᱚᱪᱮᱛᱚᱱᱟ, ᱟᱵᱚᱨᱮᱱ ᱜᱤᱫᱽᱨᱟᱹ ᱠᱚ, ᱟᱜᱟᱢ ᱨᱮᱱ ᱜᱤᱫᱽᱨᱟᱹ ᱠᱚ, ᱚᱱᱟ ᱠᱚ ᱟᱹᱰᱤ ᱞᱟᱹᱠᱛᱤ ᱠᱟᱱᱟ᱾ ᱛᱚᱵᱮ ᱮᱱᱟᱝ ᱜᱮ ᱱᱚᱣᱟ ᱨᱮᱭᱟᱜ ᱠᱟᱛᱷᱟ ᱠᱚ ᱪᱮᱫᱟ, ᱟᱨ ᱪᱮᱫ ᱞᱮᱱ ᱮᱱᱟᱝ ᱜᱮᱠᱚ ᱱᱚᱣᱟ ᱫᱤᱥᱚᱢ ᱨᱮ ᱟᱵᱚ ᱦᱚᱸ ᱵᱩᱜᱤᱭᱟᱜ ᱵᱚ ᱩᱭᱦᱟᱹᱨ ᱫᱟᱲᱮᱭᱟᱜᱼᱟ᱾ ᱟᱨ ᱡᱟᱦᱟᱸ ᱞᱮᱠᱟ ᱟᱵᱚᱣᱟᱜ ᱡᱤᱣᱤ ᱦᱚᱲᱢᱚ ᱛᱟᱵᱚᱱ ᱚᱸᱡᱽᱨᱟᱜ ᱠᱟᱱᱟ, ᱚᱸᱰᱮ ᱠᱷᱚᱱ ᱵᱚ ᱥᱩᱥᱟᱹᱨ ᱢᱟᱨᱥᱟᱞ ᱫᱟᱲᱮᱭᱟᱜᱼᱟ, ᱵᱟᱠᱷᱟᱱ ᱫᱚ ᱵᱟᱵᱚ ᱥᱩᱥᱟᱹᱨ ᱢᱟᱨᱥᱟᱞ ᱫᱟᱲᱮᱭᱟᱜᱼᱟ ᱟᱨ ᱵᱟᱵᱚ ᱡᱩᱢᱤᱫ ᱫᱟᱲᱮᱭᱟᱜᱼᱟ᱾ ᱚᱱᱟ ᱤᱫᱤ ᱠᱟᱛᱮ ᱟᱹᱞᱤᱧ ᱟᱹᱵᱤᱱ ᱴᱷᱮᱱ ᱱᱚᱣᱟ ᱜᱮ ᱢᱩᱪᱟᱹᱫ ᱞᱤᱧ ᱢᱮᱱ ᱠᱟᱜ ᱠᱟᱱᱟ ᱡᱮ ᱢᱟ ᱥᱟᱱᱟᱢ ᱠᱚ ᱟᱵᱚ ᱱᱚᱣᱟ ᱠᱚ ᱤᱫᱤ ᱠᱟᱛᱮ ᱟᱹᱛᱩ ᱫᱤᱥᱚᱢ ᱨᱮ ᱪᱟᱨᱪᱟᱭᱟᱵᱚ, ᱡᱟᱦᱟᱸ ᱟᱵᱚᱣᱟᱜ ᱵᱟᱝ ᱠᱟᱱᱟ, ᱡᱟᱦᱟᱸ ᱟᱹᱜᱤᱞ ᱦᱟᱯᱲᱟᱢ ᱠᱚᱣᱟᱜ ᱥᱮᱨᱣᱟ ᱟᱨ ᱨᱟᱭ ᱵᱟᱝ ᱠᱟᱱᱟ, ᱚᱱᱟ ᱫᱚ ᱮᱠᱟᱞ ᱜᱮ ᱵᱟᱵᱚ ᱢᱟᱱᱟᱣᱟ ᱟᱨ ᱵᱟᱵᱚ ᱵᱟᱛᱟᱣᱟ ᱟᱨ ᱚᱱᱟ ᱠᱷᱚᱱ ᱵᱚ ᱥᱟᱦᱟᱜᱼᱟ᱾ ᱡᱟᱦᱟᱸ ᱜᱮ ᱫᱤᱠᱩ ᱠᱚ ᱱᱤᱛᱚᱜ ᱫᱚ, ᱟᱵᱚ ᱡᱩᱫᱤ ᱱᱤᱛᱚᱜ ᱵᱚ ᱢᱮᱱᱟ, ᱫᱤᱠᱩ ᱠᱚᱦᱚᱸ ᱟᱹᱰᱤ ᱞᱮᱠᱟ ᱛᱮᱠᱚ ᱟᱹᱥᱩᱞᱚᱜ ᱠᱟᱱᱟ, ᱜᱟᱹᱰᱤ ᱢᱚᱴᱚᱨ ᱴᱟᱠᱟ ᱯᱚᱭᱥᱟ ᱦᱚᱸ, ᱚᱱᱠᱟ ᱟᱢ ᱦᱚᱸ ᱠᱩᱢᱵᱽᱲᱩ ᱵᱩᱠᱲᱩᱭ ᱢᱮ᱾ ᱡᱩᱫᱤ ᱟᱢᱟᱜ ᱫᱷᱚᱨᱚᱢ ᱦᱚᱨ ᱛᱮ ᱡᱩᱫᱤ ᱵᱟᱢ ᱟᱹᱥᱩᱞ ᱫᱟᱲᱮᱭᱟᱜ ᱠᱟᱱᱟ, ᱟᱵᱚ ᱟᱹᱫᱤᱵᱟᱹᱥᱤ ᱫᱚ ᱫᱷᱚᱨᱚᱢ ᱦᱚᱨ ᱛᱮᱵᱚ ᱟᱹᱥᱩᱞᱚᱜᱼᱟ, ᱨᱟᱭ ᱨᱤᱛ ᱛᱮ, ᱪᱟᱥᱵᱟᱥ ᱛᱮ, ᱟᱨ ᱮᱱᱮᱡ ᱥᱮᱨᱮᱧ ᱛᱮ, ᱨᱟᱹᱥᱠᱟᱹ ᱨᱚᱢᱚᱡᱽ ᱛᱮᱜᱮ ᱟᱵᱚ ᱫᱚ ᱟᱹᱥᱩᱞ ᱨᱮᱱᱟᱜ ᱡᱚᱛᱚ ᱞᱮᱠᱟᱱᱟᱜ ᱵᱮᱵᱚᱥᱛᱷᱟ ᱢᱮᱱᱟᱜᱼᱟ᱾ ᱢᱮᱱᱠᱷᱟᱱ ᱟᱵᱚ ᱦᱚᱸᱵᱚ ᱠᱤᱥᱟᱹᱬ ᱫᱟᱲᱮᱭᱟᱜ ᱜᱮᱭᱟ, ᱟᱵᱚ ᱦᱚᱸᱵᱚ ᱜᱟᱹᱰᱤ ᱢᱚᱴᱚᱨ ᱫᱟᱲᱮᱭᱟᱜ ᱜᱮᱭᱟ᱾ ᱛᱚᱵᱮ ᱟᱵᱚ ᱫᱚ ᱵᱟᱝ ᱠᱩᱢᱵᱽᱲᱩ ᱠᱟᱛᱮ, ᱱᱟᱯᱟᱭ ᱠᱷᱟᱴᱟᱣ ᱠᱟᱛᱮ ᱜᱮ, ᱟᱨᱡᱟᱣ ᱫᱟᱲᱮᱭᱟᱜᱼᱟ᱾ ᱢᱮᱱᱠᱷᱟᱱ ᱮᱴᱟᱜ ᱡᱟᱹᱛᱤ ᱡᱩᱫᱤ ᱱᱚᱣᱟ ᱨᱮᱭᱟᱜ ᱡᱩᱫᱤ ᱛᱩᱞᱩᱡ ᱠᱟᱛᱮ ᱵᱚᱱ ᱢᱮᱱᱟ, ᱮᱱᱠᱷᱟᱱ ᱮᱴᱟᱜ ᱡᱟᱹᱛᱤ ᱠᱚᱫᱚ ᱡᱟᱦᱟᱸ ᱞᱮᱠᱟ ᱦᱟᱭ ᱦᱟᱭᱚᱜ ᱠᱟᱱᱟ ᱠᱚ, ᱠᱩᱢᱵᱽᱲᱩᱭᱮᱫᱼᱟ ᱠᱚ, ᱵᱩᱠᱲᱩᱭᱮᱫᱼᱟ ᱠᱚ, ᱟᱨ ᱡᱟᱦᱟᱸ ᱞᱮᱠᱟ ᱥᱚᱨᱠᱟᱨᱟᱜ ᱠᱚ ᱞᱩᱴᱮᱜᱼᱟ, ᱟᱨ ᱡᱚᱛᱚ ᱫᱤᱥᱚᱢ ᱨᱮᱭᱟᱜ ᱠᱚ ᱞᱩᱴ ᱠᱟᱛᱮ ᱠᱚ ᱟᱹᱥᱩᱞᱚᱜ ᱠᱟᱱᱟ, ᱢᱮᱱᱠᱷᱟᱱ ᱩᱱᱠᱩ ᱫᱚ ᱫᱷᱚᱨᱚᱢ ᱞᱟᱭᱤᱱ ᱛᱮᱠᱚ ᱦᱮᱡ ᱟᱠᱟᱱ ᱛᱮ ᱚᱱᱟ ᱠᱚ ᱠᱟᱹᱢᱤ ᱠᱟᱱᱟ᱾ ᱢᱮᱱᱠᱷᱟᱱ ᱟᱵᱚ ᱫᱷᱚᱨᱚᱢ ᱞᱟᱭᱤᱱ ᱦᱚᱲ ᱠᱟᱱᱟ ᱵᱚ, ᱟᱵᱚ ᱫᱚ ᱚᱱᱠᱟᱱᱟᱜ ᱠᱚ ᱦᱳᱞᱤ ᱞᱮᱠᱟᱱᱟᱜ ᱠᱚᱫᱚ ᱵᱟᱭ ᱥᱟᱦᱟᱣ ᱵᱚᱱᱟ, ᱚᱱᱠᱟᱱᱟᱜ ᱠᱟᱹᱢᱤ ᱠᱚᱫᱚ ᱵᱟᱝ ᱠᱟᱱᱟ ᱟᱵᱚᱣᱟᱜ ᱫᱚ᱾ ᱚᱱᱟ ᱠᱷᱟᱹᱛᱤᱨ ᱛᱮ ᱱᱚᱣᱟ ᱨᱮᱭᱟᱜ ᱥᱚᱪᱮᱛᱚᱱᱟ ᱥᱟᱱᱟᱢ ᱦᱚᱲ ᱠᱚ ᱱᱤᱦᱟᱹᱛᱤ ᱞᱟᱹᱠᱛᱤ ᱠᱟᱱᱟ᱾ ᱟᱭᱳ ᱵᱟᱵᱟ ᱠᱷᱚᱱ ᱮᱦᱚᱵ ᱠᱟᱛᱮ ᱢᱟᱹᱡᱷᱤ ᱯᱟᱨᱜᱟᱱᱟ ᱟᱨ ᱡᱚᱛᱚ ᱜᱟᱶᱛᱟ ᱠᱚ ᱱᱚᱣᱟ ᱵᱚ ᱪᱚᱨᱪᱟ ᱞᱮᱠᱷᱟᱱ ᱱᱤᱦᱟᱹᱛᱤ ᱟᱵᱚᱨᱮᱱ ᱦᱚᱲ ᱠᱚ ᱥᱟᱢᱴᱟᱣᱼᱟ ᱟᱨ ᱵᱚ ᱦᱤᱡᱩᱜᱼᱟ᱾ ᱟᱨ ᱱᱚᱣᱟ ᱨᱮᱱᱟᱜ ᱯᱟᱨᱟᱵᱽ ᱯᱩᱱᱟᱹᱭ ᱟᱨ ᱟᱵᱚᱣᱟᱜ ᱡᱟᱦᱟᱸ ᱜᱮ ᱱᱟᱦᱟᱜ ᱟᱵᱚᱣᱟᱜ ᱡᱟᱦᱟᱸ ᱯᱟᱨᱟᱵᱽ ᱯᱩᱱᱟᱹᱭ ᱢᱮᱱᱟᱜᱼᱟ, ᱚᱱᱟ ᱠᱚᱵᱚ ᱢᱟᱱᱟᱣ ᱵᱟᱛᱟᱣ ᱵᱟᱧᱪᱟᱣ ᱫᱟᱲᱮᱭᱟᱜᱼᱟ᱾ ᱮᱠᱟᱞ ᱜᱮ, ᱮᱠᱟᱞ ᱜᱮ᱾ ᱡᱟᱦᱟᱸ ᱞᱮᱠᱟ ᱱᱤᱛᱚᱝ, ᱢᱟᱱᱮ, ᱟᱹᱛᱩ ᱴᱚᱞᱟ ᱯᱟᱲᱟ ᱠᱚᱨᱮ ᱦᱚᱸ ᱱᱤᱛᱚᱝ ᱥᱮᱴᱮᱨᱮᱱ ᱜᱮᱭᱟ ᱵᱟᱹᱭ ᱵᱟᱹᱭ ᱛᱮ, ᱧᱮᱞ ᱧᱟᱢᱮᱱ ᱜᱮᱭᱟ ᱡᱩᱣᱟᱹᱱ ᱠᱚ ᱵᱷᱤᱛᱤᱨ ᱨᱮ ᱵᱤᱥᱛᱤ ᱠᱟᱛᱮ᱾ ᱟᱨ ᱱᱚᱣᱟ ᱡᱩᱫᱤ ᱵᱟᱝ ᱵᱚ ᱵᱟᱹᱜᱤᱭᱮᱫ ᱠᱷᱟᱱ ᱢᱟ ᱟᱵᱚ ᱟᱨᱴᱤᱠᱮᱞ 342 ᱞᱮᱠᱟᱛᱮ ᱦᱚᱸ ᱵᱚ ᱚᱰᱚᱠᱚᱜ ᱠᱟᱱᱟ ᱟᱨ ᱟᱵᱚᱣᱟᱜ ᱩᱯᱨᱩᱢ ᱦᱚᱸ ᱟᱵᱚ ᱵᱚ ᱵᱟᱹᱜᱤᱭᱮᱫ ᱜᱮᱭᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱛᱚ ᱵᱷᱤᱰᱤᱭᱳ ᱵᱚ ᱥᱮᱭᱟᱨ ᱢᱟ, ᱛᱟᱠᱤ ᱧᱮᱞ ᱠᱟᱛᱮ ᱟᱨᱦᱚᱸ ᱦᱚᱲ ᱠᱚ ᱵᱟᱰᱟᱭ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ ᱵᱟᱱᱟ ᱦᱚᱲ ᱡᱟᱠᱮ, ᱟᱨ ᱱᱚᱣᱟ ᱜᱟᱞᱚᱪ ᱨᱮ ᱢᱟᱱᱮ ᱢᱤᱫᱴᱟᱝ ᱠᱟᱛᱷᱟ ᱵᱤᱱ ᱫᱚᱦᱚ ᱠᱮᱜᱼᱟ ᱦᱳᱞᱤ ᱤᱫᱤ ᱠᱟᱛᱮ᱾ ᱟᱹᱰᱤ ᱟᱹᱰᱤ ᱥᱟᱨᱦᱟᱣ, ᱢᱟ ᱡᱚᱦᱟᱨ᱾ ᱡᱚᱦᱟᱨ, ᱡᱚᱦᱟᱨ᱾